ᱡᱟᱦᱟᱸ ᱨᱮ ᱱᱚᱣᱟ ᱡᱟᱦᱮᱨ ᱟᱭᱳ ᱪᱟᱯᱟᱫ ᱜᱤᱰᱤ ᱞᱟᱹᱜᱤᱫ ᱥᱩᱯᱟᱨ ᱯᱟᱣᱟᱨ ᱡᱩᱫᱤ ᱟᱵᱚᱨᱮ ᱤᱱᱴᱟᱨᱯᱷᱮᱭᱟᱨ ᱟᱭ, ᱮᱱᱠᱷᱟᱱ ᱚᱠᱚᱭ ᱵᱚ ᱢᱮᱛᱟᱜᱼᱟ, ᱚᱠᱚᱭ ᱴᱷᱮᱱ ᱵᱚ ᱨᱟᱜᱟ ᱟᱵᱚ ᱫᱚ? ᱚᱱᱟᱛᱮ ᱮᱥᱯᱤ ᱞᱟᱸᱜᱟ ᱪᱟᱵᱟᱭᱮᱱᱟᱭ, ᱚᱱᱟ ᱢᱟᱱᱮ ᱪᱮᱫ ᱞᱮᱠᱟᱨᱮ ᱟᱨᱮᱥᱴ ᱠᱚᱣᱟᱭ ᱩᱱᱠᱩ? ᱯᱩᱱ ᱦᱚᱲ, ᱢᱚᱬᱮ ᱦᱚᱲ ᱠᱩᱲᱵᱤ ᱟᱨᱮᱥᱴ ᱞᱟᱹᱜᱤᱫ ᱮᱥᱯᱤ ᱱᱚᱰᱮ ᱫᱟᱹᱲᱮᱜᱼᱟᱭ, ᱥᱩᱯᱟᱨ ᱯᱟᱣᱟᱨᱮ ᱫᱟᱹᱲᱮᱜᱼᱟ ᱥᱴᱮᱴ ᱨᱤᱱᱤᱡ, ᱡᱮ ᱟᱞᱚ ᱠᱚ ᱟᱨᱮᱥᱴᱚᱜ ᱢᱟ ᱢᱮᱱᱛᱮ᱾ ᱛᱟᱨ ᱢᱟᱱᱮ ᱥᱟᱱᱛᱟᱲ ᱫᱚ ᱪᱤᱞᱤ ᱦᱚᱸᱠᱚ ᱵᱟᱝ ᱠᱟᱱᱟ, ᱥᱟᱱᱛᱟᱲ ᱫᱚ ᱵᱟᱝ, ᱟᱹᱫᱤᱵᱟᱹᱥᱤ ᱪᱤᱞᱤ ᱦᱚᱸᱠᱚ ᱵᱟᱝ ᱠᱟᱱᱟ᱾ ᱡᱟᱦᱟᱸᱭ ᱫᱚ ᱪᱚᱱᱫᱨᱟᱬᱤ ᱢᱩᱨᱢᱩ, ᱩᱱᱤ ᱢᱮᱱᱮᱫ ᱫᱚ ᱱᱩᱠᱩ ᱠᱚ ᱟᱹᱫᱤᱵᱟᱹᱥᱤᱜ ᱠᱷᱟᱱ ᱫᱚ ᱯᱷᱟᱭᱫᱟ ᱠᱚ ᱦᱟᱛᱟᱣ ᱫᱟᱲᱮᱭᱟᱜᱼᱟ, ᱱᱩᱠᱩ ᱥᱟᱶᱛᱮ ᱟᱨᱦᱚᱸ ᱠᱚᱢᱤᱩᱱᱤᱴᱤ ᱟᱹᱫᱤᱵᱟᱹᱥᱤ᱾ ᱪᱮᱫ ᱞᱤᱧ ᱢᱮᱱᱟ, ᱱᱩᱭ ᱫᱚ ᱱᱚᱣᱟ ᱨᱟᱡᱽᱱᱤᱛᱤ ᱨᱮᱱᱟᱜ ᱨᱚ ᱚᱠᱠᱷᱚᱨ ᱜᱮ ᱵᱟᱭ ᱵᱟᱲᱟᱭᱟ᱾ ᱱᱩᱭ ᱫᱚ ᱥᱤᱢᱤᱛᱚ, ᱢᱟᱱᱮ 27 ᱵᱚᱭᱚᱥ ᱠᱩᱲᱤ ᱠᱟᱱᱟᱭ᱾ ᱱᱩᱭ ᱫᱚ, ᱢᱟᱱᱮ ᱪᱮᱫ ᱤᱧ ᱢᱮᱱᱟ, ᱱᱩᱭ ᱫᱚ ᱡᱟᱶᱟᱭᱚᱜ ᱚᱵᱚᱥᱛᱟ ᱨᱮ᱾ ᱱᱩᱭ ᱫᱚ ᱟᱨ ᱱᱚᱣᱟ ᱪᱮ ᱦᱟᱱᱟ ᱠᱚ, ᱚᱱᱟ ᱠᱚ ᱞᱟᱹᱜᱤᱫ ᱵᱚᱦᱚᱜ ᱛᱟᱭ ᱫᱚ ᱵᱟᱹᱱᱩᱜᱼᱟ᱾ ᱚᱱᱟ ᱠᱚ ᱨᱟᱡᱽᱱᱤᱛᱤ ᱚᱠᱟ ᱞᱮᱠᱟ, ᱦᱚᱲᱤᱧ ᱥᱮᱵᱟ ᱠᱚᱣᱟ ᱚᱠᱟ ᱞᱮᱠᱟ, ᱱᱩᱭ ᱚᱠᱟ ᱞᱮᱠᱟᱭ ᱨᱚᱲ ᱫᱟᱲᱮᱭᱟᱜ ᱠᱟᱱᱟ, ᱱᱩᱠᱩ ᱢᱟᱦᱟᱛᱚ ᱠᱚᱠᱚ ᱟᱹᱫᱤᱵᱟᱹᱥᱤᱜ ᱢᱟ, ᱟᱹᱫᱤᱵᱟᱹᱥᱤ ᱞᱮᱱᱠᱷᱟᱱ᱾ ᱟᱨᱮ, ᱱᱩᱭ ᱱᱤᱱᱟᱹᱜ ᱜᱮᱭᱟᱱ ᱵᱟᱹᱱᱩᱜᱼᱟ, ᱪᱮᱫ ᱞᱮᱠᱟᱭ ᱨᱟᱡᱽᱱᱤᱛᱤᱭᱮᱜᱼᱟ? ᱚᱱᱟᱛᱮ ᱟᱫᱚ ᱤᱧ ᱡᱟᱦᱮᱨ ᱟᱭᱳᱧ ᱫᱩᱜ ᱫᱚᱦᱚᱭ ᱠᱟᱱᱟ, ᱡᱟᱹᱛᱤ ᱥᱟᱶᱛᱟ ᱫᱷᱚᱨᱚᱢᱤᱧ ᱫᱩᱜ ᱫᱚᱦᱚᱭᱟ, ᱤᱧ ᱫᱩᱧ ᱵᱷᱤᱞᱮᱱ ᱮᱱᱟ, ᱟᱨ ᱚᱠᱚᱭ ᱟᱹᱠᱷᱨᱤᱧᱮ ᱠᱟᱱᱟ ᱩᱱᱤ ᱫᱚᱭ ᱦᱤᱨᱳ ᱮᱱᱟ᱾ ᱟᱫᱚ ᱚᱱᱟ ᱫᱚ ᱥᱟᱱᱛᱟᱲ ᱵᱚᱭᱦᱟ ᱡᱟᱦᱟᱸ ᱠᱚ ᱧᱮᱞᱟ ᱱᱚᱣᱟ ᱵᱷᱤᱰᱤᱭᱳ, ᱩᱱᱠᱩ ᱠᱚ ᱨᱟᱭ ᱠᱚ ᱮᱢᱟ᱾ ᱞᱟᱹᱲᱦᱟᱹᱭ ᱫᱚᱵᱚ ᱪᱟᱹᱞᱩ ᱟᱠᱟᱫ ᱜᱮᱭᱟ ᱟᱨ ᱢᱟᱲᱟᱝ ᱥᱮᱫ ᱦᱚᱸᱵᱚ ᱪᱟᱹᱞᱩᱭ ᱜᱮᱭᱟ ᱱᱟᱦᱟᱜ᱾ ᱟᱪᱪᱷᱟ, ᱛᱤᱱᱟᱹᱜ ᱜᱟᱱ ᱠᱚ ᱢᱮᱱᱮᱫᱼᱟ ᱫᱚ, ᱢᱟᱱᱮ ᱱᱚᱝᱠᱟ ᱦᱚᱸ ᱠᱤᱪᱷᱤ ᱠᱚ ᱯᱨᱚᱪᱟᱨᱮᱜᱼᱟ, ᱦᱮᱸ ᱪᱮ? ᱢᱟᱱᱮ ᱱᱩᱠᱩ ᱠᱚᱢᱯᱨᱳᱢᱟᱭᱤᱡᱽ ᱜᱮᱭᱟ ᱠᱚ ᱢᱮᱱᱛᱮ ᱵᱷᱤᱛᱤᱨ ᱵᱷᱤᱛᱤᱨ ᱛᱮ᱾ ᱚᱱᱟ ᱢᱟ ᱯᱩᱞᱤᱥ ᱴᱷᱮᱱ ᱠᱷᱚᱱ ᱟᱹᱞᱤᱧ ᱰᱟᱭᱨᱮᱠᱴ ᱞᱤᱧ ᱟᱸᱡᱚᱢ ᱟᱠᱟᱫ ᱜᱮᱭᱟ᱾ ᱟᱨ ᱟᱠᱚ ᱦᱚᱸ ᱟᱹᱰᱤ ᱪᱟᱯᱚ ᱨᱮᱠᱚ ᱛᱟᱦᱮᱱ ᱠᱟᱱᱟ ᱢᱮᱱᱛᱮ ᱠᱚ ᱢᱮᱱᱮᱫᱼᱟ᱾ ᱠᱤᱱᱛᱩ ᱠᱚᱢᱯᱨᱳᱢᱟᱭᱤᱡᱽ ᱨᱮᱱᱟᱜ ᱯᱨᱚᱥᱱᱚ ᱜᱮ ᱵᱟᱭ ᱦᱤᱡᱩᱜ ᱠᱟᱱᱟ᱾ ᱪᱮᱫ ᱪᱤᱠᱟᱹ ᱥᱮ ᱟᱠᱚ ᱠᱚ ᱴᱷᱤᱠᱟᱹ ᱫᱟᱲᱮᱭᱟᱜ ᱠᱟᱱᱟ ᱱᱚᱣᱟ ᱫᱚᱞᱮ ᱵᱷᱩᱞ ᱟᱠᱟᱫᱼᱟ, ᱟᱨ ᱯᱩᱞᱤᱥ ᱦᱚᱸ ᱟᱠᱚ ᱵᱟᱫᱽᱫᱷᱚᱜ ᱟᱠᱚ ᱡᱮ ᱟᱠᱚᱣᱟᱜ ᱵᱤᱨᱩᱫᱽ ᱨᱮ ᱮᱠᱥᱚᱱ ᱠᱚ ᱤᱫᱤ ᱢᱟ᱾ ᱟᱨ ᱟᱵᱚ ᱫᱚ ᱛᱤᱥ ᱦᱚᱸ ᱠᱚᱢᱯᱨᱳᱢᱟᱭᱤᱡᱽ ᱵᱟᱠᱷᱨᱟ ᱫᱚ ᱵᱟᱵᱚ ᱦᱮᱡ ᱮᱱ ᱜᱮᱭᱟ᱾ ᱡᱚᱦᱟᱨ ᱥᱟᱱᱟᱢ ᱠᱚ, ᱱᱤᱛ ᱢᱮᱱᱟᱜ ᱟᱠᱟᱫ ᱵᱚ ᱡᱟᱦᱟᱸ ᱫᱚ ᱵᱷᱚᱜᱟᱢᱩᱱᱰᱟᱹ ᱨᱮᱱᱟᱝ ᱯᱚᱧᱪᱟᱭᱮᱛ ᱚᱯᱷᱤᱥ ᱨᱮ᱾ ᱟᱨ ᱱᱚᱰᱮ ᱜᱮ ᱛᱮᱦᱮᱧ ᱮᱥᱥᱤ ᱮᱥᱴᱤ ᱨᱮᱱ ᱠᱚᱢᱤᱥᱚᱱ ᱮ ᱦᱮᱡ ᱞᱮᱱᱟ, ᱡᱟᱦᱟᱸ ᱫᱚ ᱪᱤᱞᱤᱠᱫᱷᱚᱨᱟ ᱟᱹᱛᱩ ᱨᱮᱱ ᱦᱚᱲ ᱠᱚ ᱥᱟᱶᱛᱮ ᱛᱤᱱᱟᱹᱜ ᱜᱟᱱ ᱜᱟᱹᱠᱷᱩᱲᱤᱭᱟᱹ ᱠᱚ ᱟᱨ ᱵᱟᱝᱢᱟ ᱥᱚᱢᱟᱡᱽ ᱨᱮᱱ ᱞᱟᱹᱣᱲᱤᱭᱟᱹ ᱠᱚ ᱱᱚᱰᱮ ᱠᱚ ᱦᱮᱡ ᱟᱠᱟᱱᱟ, ᱟᱡ ᱥᱟᱞᱟᱜ ᱠᱚ ᱧᱟᱯᱟᱢ ᱟᱠᱟᱱᱟ᱾ ᱟᱡ ᱢᱤᱫᱴᱟᱝ ᱪᱤᱴᱷᱤ ᱥᱟᱠᱟᱢ ᱪᱮ ᱫᱟᱹᱵᱤ ᱦᱚᱸᱠᱚ ᱫᱚᱦᱚ ᱟᱠᱟᱫᱮᱭᱟ᱾ ᱟᱨ ᱟᱡ, ᱢᱟᱱᱮ, ᱟᱡ ᱥᱟᱞᱟᱜ ᱛᱮᱦᱮᱧ ᱧᱟᱯᱟᱢ ᱞᱟᱹᱜᱤᱫ ᱜᱮ ᱢᱚᱴᱟᱢᱩᱴᱤ ᱠᱚ ᱦᱮᱡ ᱞᱮᱱᱟ᱾ ᱢᱮᱱᱠᱷᱟᱱ ᱱᱚᱣᱟ ᱡᱚ ᱡᱟᱦᱮᱨ ᱜᱟᱲ ᱠᱚ ᱨᱟᱹᱯᱩᱫ ᱟᱠᱟᱫ ᱢᱟᱦᱟᱱᱛᱚ ᱠᱚ, ᱟᱨ ᱱᱚᱣᱟ ᱵᱟᱦᱟ ᱦᱚᱸᱠᱚ ᱵᱚᱸᱜᱟ ᱠᱮᱜᱼᱟ, ᱢᱮᱱᱠᱷᱟᱱ ᱩᱱᱠᱩ ᱢᱟᱦᱟᱱᱛᱚ ᱫᱚ ᱱᱤᱛᱚᱜ ᱵᱷᱳᱨ ᱵᱟᱝ ᱠᱚ ᱟᱨᱮᱥᱴ ᱟᱠᱟᱱᱟ᱾ ᱟᱨ ᱵᱟᱝ ᱠᱚ ᱟᱨᱮᱥᱴ ᱟᱠᱟᱱ ᱤᱫᱤ ᱠᱟᱛᱮ ᱛᱮᱦᱮᱧ ᱡᱩᱫᱤ ᱦᱤᱡᱩᱜ ᱠᱟᱱᱟᱭ ᱠᱚᱢᱤᱥᱚᱱ, ᱮᱱᱠᱷᱟᱱ ᱟᱡ ᱢᱤᱫᱴᱟᱝ ᱫᱟᱹᱵᱤ ᱥᱟᱠᱟᱢ ᱦᱚᱸᱠᱚ ᱮᱢᱟ ᱟᱠᱟᱫᱮᱭᱟ᱾ ᱛᱚ ᱱᱚᱣᱟ ᱠᱚ ᱤᱫᱤ ᱠᱟᱛᱮ ᱛᱮᱦᱮᱧ ᱵᱚ ᱜᱟᱯᱟᱞ ᱢᱟᱨᱟᱣᱟ ᱜᱟᱹᱠᱷᱩᱲᱤᱭᱟᱹ ᱠᱚ ᱥᱟᱞᱟᱜ, ᱫᱚ ᱟᱠᱚ ᱢᱟᱲᱟᱝ ᱥᱮᱫ ᱪᱮᱫ ᱠᱚ ᱪᱤᱠᱟᱹᱭᱟ ᱟᱨ ᱱᱤᱛᱚᱜ ᱵᱷᱳᱨ ᱵᱟᱝ ᱠᱚ ᱟᱨᱮᱥᱴ ᱟᱠᱟᱱᱟ ᱩᱱᱠᱩ ᱡᱟᱦᱟᱸᱭ ᱢᱚᱦᱟᱱᱛᱚ ᱠᱚ, ᱡᱟᱦᱟᱸᱭ ᱵᱤᱫᱽᱨᱳᱦᱤ ᱠᱚ, ᱡᱟᱦᱮᱨ ᱜᱟᱲ ᱠᱚ ᱨᱟᱹᱯᱩᱫ ᱟᱠᱟᱫ, ᱚᱛᱛᱟᱪᱟᱨ ᱟᱠᱟᱫ ᱠᱚ, ᱩᱱᱠᱩ ᱠᱚ ᱚᱱᱟ ᱤᱫᱤ ᱠᱟᱛᱮ ᱪᱮᱫ ᱠᱚᱠᱚ ᱢᱮᱱᱮᱫᱼᱟ, ᱚᱱᱟ ᱠᱚᱵᱚ ᱜᱟᱯᱟᱞ ᱢᱟᱨᱟᱣᱟ᱾ ᱟᱪᱪᱷᱟ ᱜᱚᱢᱠᱮ, ᱢᱟᱥᱮ ᱟᱹᱵᱤᱱᱟᱜ ᱢᱟᱲᱟᱝ ᱧᱩᱛᱩᱢ ᱞᱟᱹᱭ ᱵᱤᱱ ᱢᱟᱲᱟᱝ᱾ ᱟᱹᱞᱤᱧ ᱫᱚ ᱱᱟᱦᱟᱜ ᱯᱟᱹᱨᱟᱹ ᱦᱟᱸᱥᱫᱟ, ᱦᱚᱦᱚ ᱧᱩᱛᱩᱢ ᱫᱚ ᱯᱤᱨᱩ, ᱟᱨ ᱟᱹᱛᱩ ᱥᱟᱹᱞᱠᱷᱩᱲᱦᱤ, ᱟᱨ ᱠᱟᱹᱢᱤ ᱚᱱᱠᱟ ᱰᱮᱡᱤᱜᱱᱮᱥᱚᱱ ᱞᱮᱠᱟ ᱫᱚ ᱢᱤᱥᱚᱱ ᱥᱟᱨᱱᱟ ᱠᱮᱣᱚᱱᱡᱷᱚᱨ ᱯᱨᱮᱥᱤᱰᱮᱱᱴ ᱞᱮᱠᱟ ᱢᱮᱱᱟᱜ ᱞᱤᱧᱟ, ᱥᱟᱱᱛᱟᱲ ᱥᱚᱢᱟᱡᱽ ᱨᱮᱱᱟᱜ ᱞᱤᱧ ᱠᱟᱹᱢᱤ ᱠᱟᱱᱟ᱾ ᱟᱪᱪᱷᱟ, ᱪᱮᱫ ᱵᱤᱱ ᱢᱮᱱᱟ ᱜᱚᱢᱠᱮ, ᱛᱮᱦᱮᱧ ᱠᱚᱢᱤᱥᱚᱱ ᱯᱮ ᱮᱢᱟᱫᱮᱭᱟ ᱟᱨ ᱵᱟᱦᱟ ᱵᱚᱸᱜᱟ ᱯᱮ ᱠᱚᱨᱟᱣ ᱠᱮᱫ ᱜᱮᱭᱟ, ᱠᱤᱱᱛᱩ ᱟᱨᱮᱥᱴ ᱫᱚ ᱵᱟᱠᱚ ᱟᱨᱮᱥᱴ ᱟᱠᱟᱱᱟ? ᱟᱫᱚ ᱚᱱᱟ ᱢᱟ ᱪᱮᱫ ᱞᱤᱧ ᱢᱮᱱᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱵᱟᱦᱟ ᱵᱚᱸᱜᱟ ᱠᱚᱫᱚ ᱞᱮ ᱠᱚᱨᱟᱣ ᱠᱮᱫ ᱜᱮᱭᱟ, ᱡᱟᱦᱳ ᱯᱩᱞᱤᱥ ᱯᱷᱳᱨᱥ ᱞᱮ ᱢᱮᱛᱟᱫ ᱠᱚ ᱛᱟᱦᱮᱸᱫ ᱡᱮ ᱤᱱᱟᱹ ᱜᱚᱲᱚ ᱟᱞᱮ ᱯᱮ, ᱚᱱᱟ ᱯᱚᱨᱮ ᱥᱚᱢᱚᱭ ᱠᱚ ᱮᱢᱟᱫ ᱞᱮ ᱛᱟᱦᱮᱸᱫ, ᱵᱟᱨᱥᱤᱧ ᱵᱷᱤᱛᱨᱤ ᱠᱚ ᱟᱨᱮᱥᱴᱚᱜᱼᱟ᱾ ᱠᱤᱱᱛᱩ ᱦᱚᱞᱟ ᱦᱚᱸ ᱚᱱᱠᱟ ᱪᱮᱫ ᱦᱚᱸ ᱵᱟᱭ ᱧᱮᱞ ᱞᱮᱱᱟ᱾ ᱵᱟᱦᱟ ᱵᱚᱸᱜᱟ ᱫᱚ ᱡᱟᱦᱳ ᱞᱮ ᱠᱚᱨᱟᱣ ᱠᱮᱫᱼᱟ ᱱᱟᱯᱟᱭ ᱨᱮᱜᱮ᱾ ᱟᱨ ᱟᱞᱮ ᱡᱟᱦᱟᱸ ᱰᱤᱢᱟᱱᱰ ᱛᱟᱦᱮᱸ ᱠᱟᱱᱟ ᱡᱮ ᱱᱩᱠᱩ ᱟᱨᱮᱥᱴ ᱦᱩᱭᱩᱜ ᱢᱟ, ᱠᱤᱱᱛᱩ ᱚᱸᱰᱮ ᱮᱢ ᱞᱮᱫᱼᱟ ᱠᱚ ᱵᱟᱨᱥᱤᱧ, ᱤᱧ ᱜᱤᱧ ᱰᱤᱠᱞᱮᱭᱟᱨ ᱞᱮᱫ ᱛᱟᱦᱮᱸᱫ᱾ ᱟᱨ ᱚᱸᱰᱮᱧ ᱢᱮᱱᱟ ᱡᱮ 2 ᱫᱤᱱ ᱵᱷᱤᱛᱨᱤ ᱨᱮ ᱟᱠᱚ ᱠᱚ ᱨᱟᱹᱡᱤ ᱞᱮᱱᱟ᱾ ᱟᱨ ᱠᱤᱱᱛᱩ ᱚᱱᱟ ᱠᱚᱯᱤ ᱠᱚᱫᱚ ᱦᱟᱸᱜ, ᱮᱯᱷᱟᱭᱟᱨ ᱠᱚᱯᱤ ᱠᱚᱫᱚ ᱵᱟᱠᱚ ᱮᱢ ᱟᱠᱟᱫᱼᱟ, ᱠᱤᱱᱛᱩ ᱱᱤᱛᱚᱜ ᱫᱷᱟᱹᱨᱤᱡ ᱤᱢᱯᱞᱤᱢᱮᱱᱴ ᱫᱚ ᱵᱟᱭ ᱦᱩᱭ ᱟᱠᱟᱱᱟ᱾ ᱚᱱᱟ ᱮᱠᱥᱚᱱ ᱜᱮ ᱵᱟᱠᱚ ᱤᱫᱤ ᱟᱠᱟᱫᱼᱟ, ᱚᱱᱟᱛᱮ ᱛᱮᱦᱮᱧ ᱠᱚᱢᱤᱥᱚᱱᱚᱨ ᱠᱤᱱ ᱦᱮᱡᱼᱟ, ᱟᱵᱚ ᱮᱥᱴᱤ ᱠᱚᱢᱤᱥᱚᱱᱚᱨ ᱫᱤᱞᱞᱤ ᱠᱷᱚᱱ ᱠᱤᱱ ᱦᱮᱡᱼᱟ, ᱩᱱᱠᱤᱱ ᱞᱮ ᱫᱮᱠᱷᱟ ᱠᱮᱫ ᱠᱤᱱᱟ ᱟᱨ ᱚᱱᱟ ᱵᱤᱥᱚᱭ ᱨᱮ ᱟᱞᱳᱪᱚᱱᱟ ᱠᱟᱛᱮ ᱞᱮ ᱞᱟᱹᱭᱟᱫ ᱠᱤᱱᱟ᱾ ᱟᱫᱚ ᱠᱟᱨᱡᱚᱠᱨᱚᱢᱚ ᱛᱤ ᱛᱮᱠᱤᱱ ᱤᱫᱤᱭᱟᱠᱤᱱ ᱢᱮᱱ ᱟᱠᱟᱫᱼᱟ, ᱩᱥᱟᱹᱨᱟ ᱥᱟᱺᱦᱤᱡ ᱟᱯᱮ ᱟᱹᱫᱤᱵᱟᱹᱥᱤ ᱨᱟᱭ ᱯᱮ ᱧᱟᱢᱟ᱾ ᱟᱫᱚ ᱟᱨ ᱠᱟᱛᱷᱟ ᱢᱤᱫᱴᱮᱱ ᱞᱮ ᱫᱚᱦᱚ ᱠᱟᱜᱼᱟ ᱚᱸᱰᱮ, ᱡᱩᱫᱤ ᱨᱟᱭ ᱵᱟᱞᱮ ᱧᱟᱢᱟ ᱮᱱᱠᱷᱟᱱ ᱢᱚᱦᱟ ᱨᱮᱞᱤ ᱞᱟᱹᱜᱤᱫ ᱞᱮ ᱥᱟᱯᱲᱟᱜ ᱠᱟᱱᱟ ᱱᱟᱦᱟᱜ᱾ ᱟᱫᱚ ᱢᱤᱫᱴᱤᱡ ᱢᱮᱥᱮᱡᱽ ᱤᱧ ᱮᱢᱟ ᱠᱚᱣᱟ, ᱟᱵᱚ ᱡᱟᱦᱟᱸ ᱠᱚ ᱧᱮᱞᱮᱫᱼᱟ, ᱡᱟᱦᱟᱸᱭ ᱠᱚ ᱧᱮᱞᱟ ᱱᱚᱣᱟ, ᱦᱮᱸ, ᱫᱤᱥᱚᱢ ᱦᱚᱲ ᱠᱚ᱾ ᱫᱤᱥᱚᱢ ᱦᱚᱲ ᱠᱚ, ᱡᱮ ᱛᱮᱦᱮᱧ ᱢᱟ ᱟᱞᱮ ᱢᱟ ᱱᱚᱰᱮ ᱡᱟᱦᱳ ᱱᱚᱰᱮ ᱞᱮ ᱪᱷᱩᱴᱟᱹᱣ ᱟᱠᱟᱱ ᱜᱮᱭᱟ᱾ ᱟᱫᱚ ᱡᱟᱦᱟᱸᱭ ᱠᱚᱯᱮ ᱧᱮᱞᱮᱫᱼᱟ, ᱟᱞᱮ ᱫᱚᱞᱮ ᱢᱮᱱᱟ ᱵᱷᱟᱨᱚᱛ ᱥᱟᱨᱟ ᱡᱟᱦᱟᱸ ᱜᱮ ᱟᱹᱫᱤᱵᱟᱹᱥᱤ ᱥᱟᱱᱛᱟᱲ ᱵᱚᱭᱦᱟ ᱢᱮᱱᱟᱜ ᱠᱚᱣᱟ, ᱠᱮᱵᱚᱞ ᱥᱟᱱᱛᱟᱲ ᱫᱚ ᱵᱟᱝᱟ, ᱥᱟᱱᱛᱟᱲ, ᱞᱟᱲᱠᱟ, ᱢᱩᱸᱰᱟᱹ, ᱢᱟᱦᱞᱮ, ᱩᱨᱟᱹᱝ, ᱵᱷᱩᱭᱟᱹ, ᱵᱷᱩᱢᱤᱡ, ᱵᱟᱹᱛᱷᱩᱲᱤ, ᱜᱚᱸᱰᱚ, ᱡᱟᱦᱟᱸ ᱜᱮ ᱟᱹᱫᱤᱵᱟᱹᱥᱤ ᱨᱮᱱ ᱢᱮᱱᱟᱜ ᱠᱚᱣᱟ, ᱛᱮᱦᱮᱧ ᱱᱚᱜᱼᱚ ᱱᱚᱝᱠᱟ ᱡᱮ ᱟᱵᱚ ᱡᱟᱦᱮᱨ ᱟᱭᱳ ᱠᱚ ᱦᱟᱞᱮ ᱰᱟᱞᱮ ᱠᱮᱫᱮᱭᱟ, ᱛᱮᱦᱮᱧ ᱱᱚᱰᱮ ᱱᱚᱝᱠᱟ ᱦᱩᱭ ᱟᱠᱟᱱᱟ ᱟᱨ ᱮᱴᱟᱜ ᱨᱮ ᱵᱟᱭ ᱦᱩᱭᱩᱜᱼᱟ ᱢᱮᱱᱛᱮ ᱚᱱᱠᱟ ᱢᱟᱱᱮ ᱵᱟᱹᱱᱩᱜᱼᱟ, ᱚᱸᱰᱮ ᱦᱩᱭᱩᱜᱼᱟ᱾ ᱟᱫᱚ ᱚᱱᱟ ᱛᱮᱞᱮ ᱢᱮᱱᱮᱫᱼᱟ, ᱠᱟᱹᱴᱤᱡ ᱠᱟᱹᱴᱤᱡ ᱟᱯᱮ ᱦᱚᱸ ᱚᱱᱟ ᱯᱚᱨᱮ ᱱᱚᱣᱟ ᱨᱮᱞᱤ ᱥᱟᱯᱲᱟᱣ ᱫᱚᱦᱚ ᱠᱟᱜ ᱯᱮ, ᱡᱮᱢᱚᱱ ᱢᱚᱦᱟ ᱨᱮᱞᱤ ᱥᱟᱯᱲᱟᱣ ᱨᱮ ᱥᱩᱵᱤᱫᱷᱟ ᱦᱩᱭᱩᱜ ᱢᱟ ᱢᱮᱱᱛᱮ ᱱᱮᱦᱚᱨ ᱞᱤᱧ ᱫᱚᱦᱚᱭᱟ ᱫᱤᱥᱚᱢ ᱦᱚᱲ ᱠᱚᱴᱷᱮᱱ ᱱᱚᱣᱟ᱾ ᱟᱪᱪᱷᱟ, ᱟᱨ ᱪᱮᱫ ᱵᱤᱱ ᱢᱮᱱᱟ, 3 ᱢᱟᱦᱟ ᱦᱩᱭᱱᱟ, ᱱᱩᱠᱩ ᱢᱟᱦᱟᱱᱛᱚᱣᱟᱜ ᱩᱱᱟᱹᱜ ᱯᱟᱣᱟᱨ ᱫᱚ ᱱᱩᱠᱩ ᱵᱟᱠᱚ ᱟᱨᱮᱥᱴ ᱫᱟᱲᱮᱭᱟᱠᱚ ᱠᱟᱱᱟ? ᱟᱹᱞᱤᱧ ᱚᱱᱟ ᱜᱮ ᱱᱟᱦᱟᱜ ᱟᱹᱰᱤ ᱠᱚᱱᱯᱷᱤᱭᱩᱡᱽ ᱨᱮ ᱢᱮᱱᱟᱜ ᱞᱤᱧᱟ᱾ ᱪᱮᱫ ᱚᱱᱠᱟ ᱦᱩᱭ ᱟᱠᱟᱱ ᱛᱮ ᱮᱥᱯᱤ ᱢᱟᱱᱮ ᱱᱚᱰᱮ ᱤᱱᱴᱟᱨᱯᱷᱮᱭᱟᱨ ᱮᱫᱟᱭ, ᱢᱮᱱᱮᱫᱼᱟ ᱵᱟᱝᱟ ᱯᱮᱲᱟᱜ ᱯᱮ᱾ ᱯᱮᱲᱟᱜ ᱢᱟ ᱟᱞᱮ ᱢᱟ ᱢᱟᱲᱟᱝ ᱞᱮ ᱢᱮᱱ ᱞᱮᱫ ᱜᱮᱭᱟ, ᱩᱱ ᱡᱚᱦᱚᱜ ᱪᱮᱫ ᱞᱟᱹᱜᱤᱫ ᱵᱟᱠᱚ ᱦᱮᱡ ᱞᱮᱜᱼᱟ? ᱯᱮᱲᱟᱜ ᱟᱨ ᱢᱤᱫᱴᱟᱝ ᱠᱟᱛᱷᱟ ᱚᱸᱰᱮ ᱞᱤᱧ ᱠᱩᱞᱤ ᱛᱟᱨᱟ ᱵᱤᱱᱟ, ᱫᱚ ᱮᱥᱯᱤ ᱱᱚᱰᱮ ᱦᱤᱡᱩᱜ ᱠᱟᱱᱟᱭ ᱯᱮᱲᱟᱜ ᱞᱟᱹᱜᱤᱫ, ᱢᱮᱱᱠᱷᱟᱱ ᱱᱩᱠᱩ ᱟᱨᱮᱥᱴ ᱞᱟᱹᱜᱤᱫ ᱫᱚ ᱵᱟᱭ ᱦᱤᱡᱩᱜ ᱠᱟᱱᱟ᱾ ᱦᱳᱭ, ᱡᱟᱦᱟᱸ ᱠᱟᱛᱷᱟ ᱵᱩᱡᱷᱟᱹᱣ ᱮᱱᱟ ᱡᱮ ᱢᱤᱫ ᱫᱤᱱ ᱦᱮᱡ ᱠᱟᱛᱮ ᱯᱮᱲᱟᱜ ᱠᱟᱛᱷᱟ ᱢᱟ ᱢᱟᱲᱟᱝ ᱨᱮ ᱨᱚᱲ ᱞᱮᱫᱼᱟ, ᱟᱫᱚ ᱦᱮᱡ ᱞᱮᱱᱟ ᱤᱱᱟᱹ ᱦᱤᱞᱳᱜ ᱢᱮᱱᱟ ᱵᱟᱝᱟ ᱜᱚᱱᱤᱜᱚᱛᱷᱟ ᱟᱹᱛᱩ ᱫᱚ ᱚᱠᱟᱨᱮ ᱢᱮᱱᱟᱜᱼᱟ? ᱪᱟᱞᱟᱣ ᱞᱮᱱᱟ, ᱪᱮᱫ ᱮ ᱪᱤᱠᱟᱹ ᱠᱮᱫᱼᱟ ᱚᱱᱟ ᱢᱟ ᱵᱟᱝ ᱵᱟᱲᱟᱭ, ᱟᱨᱮᱥᱴ ᱫᱚ ᱠᱤᱱᱛᱩ ᱵᱟᱠᱚ ᱟᱨᱮᱥᱴ ᱟᱠᱟᱱᱟ᱾ ᱠᱤᱪᱷᱩ ᱠᱟᱛᱷᱟ ᱟᱸᱡᱚᱢᱚᱜ ᱠᱟᱱᱟ, ᱩᱱᱠᱩ ᱦᱚᱲ ᱫᱚᱠᱚ ᱧᱤᱨ ᱟᱠᱟᱱᱟ᱾ ᱛᱟᱨ ᱢᱟᱱᱮ ᱛᱤᱱᱟᱹᱜ ᱢᱟᱨᱟᱝ ᱢᱟᱨᱟᱝ ᱠᱨᱤᱢᱤᱱᱟᱞ ᱠᱟᱱᱟ ᱠᱚ ᱚᱱᱟ ᱫᱚ ᱵᱟᱭ ᱢᱮᱱᱚᱜᱚᱜᱼᱟ᱾ ᱦᱮᱸ᱾ ᱧᱤᱨ ᱟᱠᱟᱱᱟ ᱠᱚ, ᱟᱫ ᱟᱠᱟᱱᱟ ᱠᱚ, ᱢᱮᱱᱠᱷᱟᱱ ᱞᱟᱸᱫᱟ ᱜᱮ ᱠᱟᱛᱷᱟ ᱵᱩᱡᱷᱟᱹᱜ ᱠᱟᱱᱟ ᱟᱨ ᱱᱚᱛᱮ ᱫᱩᱠ ᱵᱩᱡᱷᱟᱹᱜ ᱠᱟᱱᱟ᱾ ᱟᱫᱚ ᱟᱞᱮᱭᱟᱜ ᱠᱟᱹᱢᱤ ᱦᱤᱥᱟᱹᱵ ᱛᱮ ᱟᱞᱮ ᱢᱟᱞᱮ ᱠᱟᱹᱢᱤ ᱠᱟᱱ ᱜᱮᱭᱟ, ᱠᱤᱱᱛᱩ ᱯᱩᱞᱤᱥ ᱯᱨᱚᱥᱟᱥᱚᱱ ᱦᱚᱸ ᱵᱟᱭ ᱥᱚᱦᱚᱡᱳᱜᱽ ᱞᱮᱫᱟ᱾ ᱟᱨ ᱱᱚᱝᱠᱟ ᱦᱚᱸ ᱵᱟᱰᱟᱭ ᱧᱟᱢ ᱟᱠᱟᱱᱟ ᱡᱮ ᱟᱹᱰᱤ ᱯᱨᱮᱥᱚᱨ ᱨᱮ ᱢᱮᱱᱟᱜ ᱠᱚᱣᱟ᱾ ᱮᱥᱯᱤ ᱡᱟᱦᱟᱸ ᱨᱮ ᱴᱚᱦᱚᱞ ᱞᱮ ᱢᱟᱨᱟᱣᱮᱫᱼᱟ ᱪᱟᱞᱟᱣ ᱨᱮ ᱟᱹᱛᱩ ᱨᱮ, ᱢᱤᱪᱩᱣᱟᱞ ᱠᱟᱛᱷᱟᱭ ᱨᱚᱲᱮᱫᱼᱟ, ᱮᱱᱠᱷᱟᱱ ᱫᱚ ᱢᱟᱱᱮ ᱥᱴᱮᱴ ᱯᱟᱣᱟᱨ ᱱᱚᱰᱮ ᱞᱟᱜᱟᱣ ᱟᱠᱟᱱᱟᱭ᱾ ᱪᱮᱫ ᱚᱱᱠᱟ ᱟᱹᱫᱤᱵᱟᱹᱥᱤ ᱠᱚ ᱪᱮᱛᱟᱱ ᱨᱮ ᱩᱱᱟᱹᱜ ᱨᱟᱹᱜᱤ ᱢᱮᱱᱟᱜᱼᱟ ᱡᱮ ᱱᱚᱣᱟ ᱩᱲᱤᱥᱥᱟ ᱥᱴᱮᱴ ᱯᱟᱣᱟᱨ, ᱢᱟᱱᱮ ᱢᱮᱱᱠᱷᱟᱱ ᱪᱮᱫ, ᱵᱤᱡᱮᱰᱤ ᱜᱚᱵᱷᱢᱮᱱᱴ ᱢᱮᱱᱟᱭ ᱱᱤᱛᱚᱝ ᱢᱟ, ᱩᱱᱠᱩ ᱨᱮᱱ ᱢᱟᱱᱮ ᱡᱟᱦᱟᱸ ᱠᱚ ᱢᱮᱱᱟ ᱢᱩᱠᱷᱭᱚ, ᱚᱱᱠᱟ ᱦᱚᱸ ᱟᱸᱡᱚᱢᱚᱜ ᱠᱟᱱᱟ ᱥᱮᱠᱮᱱᱰ ᱢᱩᱠᱷᱭᱚ ᱢᱚᱱᱛᱨᱤ ᱱᱟᱦᱟᱜ ᱚᱠᱚᱭ ᱠᱚ ᱫᱚᱥᱮ ᱠᱟᱱᱟ ᱟᱹᱞᱤᱧ ᱢᱟ ᱵᱟᱹᱞᱤᱧ ᱵᱟᱲᱟᱭᱟ᱾ ᱛᱚ ᱩᱱᱤ ᱦᱚᱸ ᱟᱵᱚ ᱪᱮᱛᱟᱱ ᱨᱮ ᱴᱟᱨᱜᱮᱴ ᱟᱠᱟᱭ᱾ ᱠᱷᱟᱥ ᱠᱟᱛᱮ ᱡᱟᱦᱟᱸᱭ ᱢᱟᱱᱮ ᱠᱤᱝ ᱯᱤᱱ ᱠᱚ ᱢᱮᱱᱮᱫᱼᱟ ᱱᱚᱣᱟ ᱥᱟᱱᱛᱟᱲ ᱥᱚᱢᱟᱡᱽ ᱨᱮ, ᱩᱱᱠᱩ ᱪᱮᱛᱟᱱ ᱨᱮ ᱴᱟᱨᱜᱮᱴ ᱠᱚ ᱫᱚᱦᱚ ᱟᱠᱟᱫᱟ᱾ ᱛᱚ ᱮᱱ ᱨᱮᱦᱚᱸ ᱯᱟᱹᱪᱷᱞᱟᱹᱜ ᱥᱮᱫ ᱢᱟ ᱵᱟᱹᱱᱩᱜᱼᱟ᱾ ᱥᱟᱱᱛᱟᱲ ᱟᱵᱚ ᱡᱟᱹᱛᱤ ᱥᱟᱶᱛᱟ ᱫᱷᱚᱨᱚᱢ ᱞᱟᱹᱜᱤᱫ ᱡᱟᱦᱟᱸ ᱠᱚ ᱪᱷᱩᱴᱟᱹᱣ ᱟᱠᱟᱱᱟ, ᱟᱨ ᱟᱹᱞᱤᱧ ᱢᱟᱞᱤᱧ ᱪᱷᱩᱴᱟᱹᱣ ᱟᱠᱟᱱ ᱜᱮᱭᱟ ᱡᱟᱦᱮᱨ ᱟᱭᱳ ᱫᱩᱜ ᱫᱚᱦᱚ ᱨᱮ᱾ ᱟᱨ ᱱᱚᱝᱠᱟ ᱦᱚᱸᱠᱚ ᱢᱮᱱᱮᱫᱼᱟ ᱡᱮ ᱟᱹᱞᱤᱧ ᱫᱚ ᱱᱟᱦᱟᱜ ᱵᱷᱤᱞᱤᱭᱟᱱ ᱠᱚ ᱫᱚᱥᱮᱫ ᱞᱤᱧᱟ, ᱵᱟᱝ ᱫᱚ ᱥᱟᱱᱛᱟᱲ ᱵᱚᱭᱦᱟ ᱠᱚ ᱫᱚᱥᱮᱫ ᱞᱤᱧᱟ, ᱵᱟᱝ ᱫᱚ ᱪᱷᱟᱹᱛᱤᱠ ᱠᱚ ᱫᱚᱥᱮᱫ ᱞᱤᱧᱟ᱾ ᱡᱩᱫᱤ ᱛᱮᱦᱮᱧ ᱤᱧ ᱡᱟᱹᱛᱤ ᱥᱟᱶᱛᱟ ᱫᱷᱚᱨᱚᱢ ᱫᱩᱜ ᱫᱚᱦᱚ ᱞᱟᱹᱜᱤᱫ ᱤᱧ ᱠᱟᱹᱢᱤ ᱠᱟᱱᱟ, ᱡᱟᱦᱮᱨ ᱟᱭᱳ ᱫᱩᱜ ᱫᱚᱦᱚ ᱞᱟᱹᱜᱤᱫ ᱤᱧ ᱠᱟᱹᱢᱤ ᱠᱟᱱᱟ, ᱡᱩᱫᱤ ᱤᱧ ᱵᱷᱤᱞᱤᱭᱟᱱ ᱠᱟᱹᱱᱟᱹᱧ, ᱩᱱᱤ ᱡᱟᱦᱮᱨ ᱟᱭᱳ ᱡᱟᱦᱟᱸᱭ ᱟᱹᱠᱷᱨᱤᱧᱮ ᱠᱟᱱᱟ, ᱩᱱᱤ ᱫᱚ ᱪᱤᱞᱤ ᱵᱚ ᱫᱚᱥᱮᱭᱟ? ᱤᱧ ᱡᱟᱦᱮᱨ ᱟᱭᱳᱧ ᱫᱩᱜ ᱫᱚᱦᱚᱭᱮ ᱠᱟᱱᱟ, ᱡᱟᱹᱛᱤ ᱥᱟᱶᱛᱟ ᱫᱷᱚᱨᱚᱢᱤᱧ ᱫᱩᱜ ᱫᱚᱦᱚᱭᱟ, ᱤᱧ ᱫᱩᱧ ᱵᱷᱤᱞᱤᱭᱟᱱ ᱮᱱᱟ, ᱟᱨ ᱚᱠᱚᱭ ᱟᱹᱠᱷᱨᱤᱧᱮ ᱠᱟᱱᱟ ᱩᱱᱤ ᱫᱚ ᱦᱤᱨᱳ ᱮᱱᱟ᱾ ᱟᱫᱚ ᱚᱱᱟ ᱫᱚ ᱥᱟᱱᱛᱟᱲ ᱵᱚᱭᱦᱟ ᱡᱟᱦᱟᱸ ᱠᱚ ᱧᱮᱞᱟ ᱱᱚᱣᱟ ᱵᱷᱤᱰᱤᱭᱳ, ᱩᱱᱠᱩ ᱠᱚ ᱨᱟᱭ ᱠᱚ ᱮᱢᱟ᱾ ᱚᱠᱚᱭ ᱠᱟᱱᱟᱭ ᱵᱷᱤᱞᱤᱭᱟᱱ? ᱫᱩᱜ ᱫᱚᱦᱚᱭᱤᱡ, ᱡᱟᱦᱮᱨ ᱟᱭᱳ ᱫᱩᱜ ᱫᱚᱦᱚᱭᱤᱡ, ᱥᱟᱱᱛᱟᱲ ᱥᱚᱢᱟᱡᱽ ᱫᱩᱜ ᱫᱚᱦᱚᱭᱤᱡ ᱪᱮ ᱵᱷᱤᱞᱤᱭᱟᱱ, ᱪᱮ ᱩᱱᱠᱩ ᱡᱟᱦᱮᱨ ᱟᱭᱳ ᱠᱚ ᱟᱹᱠᱷᱨᱤᱧ ᱠᱟᱱᱟ ᱩᱱᱠᱩ ᱵᱷᱤᱞᱤᱭᱟᱱ? ᱫᱤᱥᱚᱢ ᱦᱚᱲ ᱨᱟᱭ ᱠᱚ ᱮᱢᱟ ᱱᱚᱣᱟ ᱫᱚ᱾ ᱟᱨ ᱟᱹᱵᱤᱱ ᱢᱟ ᱱᱚᱜᱼᱚᱭ ᱵᱤᱱ ᱧᱮᱞᱮᱫ ᱜᱮᱭᱟ, ᱦᱤᱡᱩᱜ ᱠᱟᱱᱟ ᱵᱤᱱ᱾ ᱟᱪᱪᱷᱟ, ᱱᱚᱰᱮ ᱡᱟᱦᱟᱸ ᱥᱩᱯᱟᱨ ᱯᱟᱣᱟᱨ ᱨᱮ ᱤᱱᱴᱟᱨᱯᱷᱟᱭᱟᱨ ᱨᱮᱭᱟᱜ ᱵᱤᱱ ᱢᱮᱱᱟ, ᱪᱮᱫ ᱵᱤᱱ ᱢᱮᱱᱟ, ᱚᱠᱟ ᱞᱮᱠᱟᱱ ᱥᱟᱯᱲᱟᱣ ᱫᱚᱨᱠᱟᱨ ᱟᱵᱚ ᱡᱩᱫᱤ ᱥᱩᱯᱟᱨ ᱯᱟᱣᱟᱨ ᱨᱮ ᱦᱤᱡᱩᱜ ᱠᱟᱱᱟ? ᱦᱳᱭ, ᱱᱚᱣᱟ ᱫᱚ ᱟᱹᱞᱤᱧᱟᱜ ᱢᱮᱱ ᱫᱚ ᱡᱩᱫᱤ ᱥᱩᱯᱟᱨ ᱯᱟᱣᱟᱨ ᱟᱹᱫᱤᱵᱟᱹᱥᱤ ᱠᱚ ᱪᱮᱛᱟᱱ ᱨᱮ ᱱᱩᱱᱟᱹᱜ ᱟᱠᱨᱳᱥ ᱮ ᱫᱚᱦᱚ ᱟᱠᱟᱫ, ᱮᱱᱠᱷᱟᱱ ᱟᱹᱫᱤᱵᱟᱹᱥᱤ ᱚᱱᱟ ᱦᱤᱥᱟᱹᱵ ᱵᱩᱡᱷᱟᱹᱣ ᱨᱮᱭᱟᱜ ᱢᱮᱱᱟᱜᱼᱟ ᱡᱮ ᱟᱵᱚ ᱫᱚ ᱱᱤᱛ ᱫᱷᱟᱹᱨᱤᱡ ᱛᱮᱦᱚᱸ ᱟᱵᱚ ᱦᱚᱠ ᱟᱹᱭᱫᱟᱹᱨᱤ ᱞᱟᱹᱜᱤᱫ ᱫᱚ ᱥᱚᱨᱠᱟᱨ ᱫᱚ ᱵᱟᱭ ᱜᱚᱲᱚ ᱟᱵᱚᱱ ᱠᱟᱱ ᱜᱮᱭᱟ᱾ ᱠᱮᱵᱚᱞ ᱢᱤᱫᱴᱤᱡ ᱥᱳᱥᱚᱱᱮ ᱪᱟᱹᱞᱩ ᱟᱠᱟᱫ ᱵᱷᱳᱴ ᱢᱟᱫᱽᱫᱷᱚᱢ ᱛᱮ᱾ ᱛᱮᱦᱮᱧ ᱦᱟᱱᱟᱧ ᱮᱢᱟ ᱯᱮᱭᱟ, ᱜᱟᱯᱟ ᱱᱚᱣᱟᱧ ᱮᱢᱟ ᱯᱮᱭᱟ, ᱠᱷᱟᱹᱞᱤ ᱵᱷᱳᱴ ᱮ ᱤᱫᱤᱭᱟ᱾ ᱟᱵᱚ ᱫᱚ ᱚᱱᱠᱟ ᱨᱚᱰᱚᱡ ᱠᱚᱪᱞᱚᱱ ᱨᱮᱠᱚ ᱫᱚᱦᱚ ᱟᱠᱟᱫ ᱵᱚᱱᱟ᱾ ᱦᱤᱦᱤᱲᱤ ᱯᱤᱯᱤᱲᱤ ᱨᱮ ᱡᱟᱦᱟᱸ ᱥᱟᱹᱱᱛᱤ ᱨᱮᱵᱚ ᱛᱟᱦᱮᱸ ᱠᱟᱱᱟ, ᱥᱟᱥᱟᱝ ᱵᱮᱲᱟ ᱨᱮ ᱡᱟᱹᱛᱤ ᱦᱟᱹᱴᱤᱧ ᱯᱚᱨᱮ ᱡᱟᱦᱟᱸ ᱱᱟᱯᱟᱭ ᱵᱚ ᱛᱟᱦᱮᱸ ᱠᱟᱱᱟ, ᱚᱱᱟ ᱪᱟᱢᱯᱟ ᱫᱤᱥᱚᱢ ᱨᱮ, ᱚᱱᱟ ᱯᱚᱨᱮ ᱠᱷᱚᱱ ᱫᱚ ᱡᱟᱦᱟᱸ ᱨᱚᱰᱚᱡ ᱠᱚᱪᱞᱚᱱ ᱢᱮᱱᱟᱜᱼᱟ ᱢᱟᱫᱷᱚ ᱥᱤᱝ ᱠᱚᱨᱮ ᱠᱷᱚᱱ, ᱱᱤᱛᱚᱜ ᱫᱚ ᱚᱱᱟ ᱫᱚ ᱞᱟᱹᱜᱩ ᱟᱠᱟᱱ ᱜᱮᱭᱟ᱾ ᱱᱤᱛᱚᱜ ᱟᱵᱚ ᱪᱮᱸᱜᱷᱟᱜ ᱛᱮ ᱦᱩᱭ ᱟᱵᱚᱱᱟ, ᱡᱩᱢᱤᱫᱚᱜ ᱛᱮ ᱦᱩᱭ ᱟᱵᱚᱱᱟ, ᱮᱱ ᱮᱱᱟᱝ ᱟᱵᱚ ᱵᱚ ᱡᱤᱛᱠᱟᱹᱨᱚᱜᱼᱟ᱾ ᱡᱩᱢᱤᱫ ᱵᱟᱝᱠᱷᱟᱱ ᱫᱚ ᱱᱚᱝᱠᱟ ᱨᱚᱡ ᱠᱚᱪᱞᱚᱱ ᱠᱚ ᱫᱚᱦᱚ ᱵᱚᱱᱟ᱾ ᱯᱨᱚᱥᱟᱥᱚᱱ ᱟᱠᱚᱣᱟᱜ ᱛᱤᱨᱮ ᱢᱮᱱᱟᱜᱼᱟ, ᱢᱟᱱᱮ ᱡᱟᱦᱟᱸ ᱨᱮ ᱱᱚᱣᱟ ᱡᱟᱦᱮᱨ ᱟᱭᱳ ᱪᱟᱯᱟᱫ ᱜᱤᱰᱤ ᱞᱟᱹᱜᱤᱫ ᱥᱩᱯᱟᱨ ᱯᱟᱣᱟᱨ ᱡᱩᱫᱤ ᱟᱵᱚᱨᱮ ᱤᱱᱴᱟᱨᱯᱷᱮᱭᱟᱨᱟᱭ, ᱮᱱᱠᱷᱟᱱ ᱚᱠᱚᱭ ᱵᱚ ᱢᱮᱛᱟᱭᱟ, ᱚᱠᱚᱭ ᱴᱷᱮᱱ ᱵᱚ ᱨᱟᱜᱟ ᱟᱵᱚ ᱫᱚ? ᱚᱱᱟᱛᱮ ᱮᱥᱯᱤ ᱞᱟᱸᱜᱟ ᱪᱟᱵᱟᱭᱮᱱᱟᱭ, ᱚᱱᱟ ᱢᱟᱱᱮ ᱪᱮᱫ ᱞᱮᱠᱟᱨᱮ ᱟᱨᱮᱥᱴ ᱠᱚᱣᱟ ᱩᱱᱠᱩ? ᱯᱩᱱ ᱦᱚᱲ, ᱯᱮ, ᱢᱚᱬᱮ ᱦᱚᱲ ᱠᱩᱲᱵᱤ ᱟᱨᱮᱥᱴ ᱞᱟᱹᱜᱤᱫ ᱮᱥᱯᱤ ᱱᱚᱰᱮ ᱫᱟᱹᱲᱮᱜᱼᱟᱭ, ᱥᱩᱯᱟᱨ ᱯᱟᱣᱟᱨᱮ ᱫᱟᱹᱲᱮᱜᱼᱟ ᱥᱴᱮᱴ ᱨᱤᱱᱤᱡ, ᱡᱮ ᱟᱞᱚ ᱠᱚ ᱟᱨᱮᱥᱴᱚᱜ ᱢᱟ ᱢᱮᱱᱛᱮ᱾ ᱛᱟᱨ ᱢᱟᱱᱮ ᱥᱟᱱᱛᱟᱲ ᱫᱚ ᱪᱤᱞᱤ ᱦᱚᱸᱠᱚ ᱵᱟᱝ ᱠᱟᱱᱟ, ᱥᱟᱱᱛᱟᱲ ᱫᱚ ᱵᱟᱝ, ᱟᱹᱫᱤᱵᱟᱹᱥᱤ ᱪᱤᱞᱤ ᱦᱚᱸᱠᱚ ᱵᱟᱝ ᱠᱟᱱᱟ᱾ ᱟᱫᱚ ᱚᱱᱟᱛᱮ ᱡᱚᱛᱚ ᱟᱹᱫᱤᱵᱟᱹᱥᱤ ᱵᱚᱭᱦᱟ ᱧᱮᱞ ᱠᱚᱣᱟ, ᱟᱵᱚ ᱡᱟᱦᱟᱸ ᱥᱟᱱᱛᱟᱲ ᱞᱟᱲᱠᱟ ᱥᱩᱢᱩᱝ ᱫᱚ ᱵᱟᱝ, ᱥᱟᱱᱛᱟᱲ ᱞᱟᱲᱠᱟ, ᱢᱩᱸᱰᱟᱹ, ᱢᱟᱦᱞᱮ, ᱵᱷᱩᱭᱟᱹ, ᱵᱷᱩᱢᱤᱡ, ᱩᱨᱟᱹᱝ, ᱵᱟᱹᱛᱷᱩᱲᱤ, ᱜᱚᱸᱰᱚ ᱡᱟᱦᱟᱸ ᱜᱮ ᱢᱮᱱᱟᱜ ᱠᱚ, ᱵᱟᱠᱷᱟᱱ ᱯᱚᱪᱷᱩᱣᱟ ᱵᱚᱨᱜᱚ, ᱦᱚᱨᱤᱡᱚᱱ ᱠᱚ, ᱩᱱᱠᱩ ᱠᱚᱦᱚᱸ ᱦᱟᱞᱮ ᱰᱟᱞᱮ ᱨᱮᱜᱮ ᱢᱮᱱᱟᱜ ᱠᱚᱣᱟ᱾ ᱟᱫᱚ ᱡᱩᱫᱤ ᱴᱚᱴᱷᱟ ᱴᱚᱴᱷᱟ ᱨᱮᱠᱚ ᱥᱟᱯᱲᱟᱣ ᱢᱟ, ᱱᱚᱣᱟ ᱡᱟᱦᱮᱨ ᱟᱭᱳ ᱠᱚ ᱪᱟᱯᱟᱫ ᱜᱤᱰᱤ ᱠᱮᱫᱟ, ᱡᱮ ᱵᱚᱸᱜᱟ ᱠᱚ ᱪᱟᱯᱟᱫ ᱜᱤᱰᱤ ᱠᱮᱫ ᱠᱚᱣᱟ, ᱚᱱᱟ ᱨᱮᱱᱟᱜ ᱠᱟᱹᱴᱤᱡ ᱠᱟᱹᱴᱤᱡ ᱨᱟᱞᱤ ᱠᱚ ᱵᱮᱱᱟᱣ ᱢᱟ, ᱢᱚᱦᱟ ᱨᱟᱞᱤ ᱞᱟᱹᱜᱤᱫ ᱠᱚ ᱥᱟᱯᱲᱟᱣ ᱫᱚᱦᱚᱭ ᱢᱟ ᱟᱜᱟᱢ ᱫᱤᱱ᱾ ᱟᱪᱪᱷᱟ, ᱱᱩᱠᱩ ᱮᱥᱴᱤ ᱞᱟᱹᱜᱤᱫ ᱱᱤᱛᱚᱜ ᱠᱚ ᱫᱟᱹᱵᱤᱭᱮᱫᱼᱟ, ᱪᱮᱫ ᱵᱤᱱ ᱢᱮᱱᱟ? ᱟᱪᱪᱷᱟ, ᱚᱱᱟ ᱟᱹᱰᱤ ᱱᱟᱯᱟᱭ ᱠᱟᱛᱷᱟ ᱵᱤᱱ ᱢᱮᱱ ᱠᱮᱜᱼᱟ᱾ ᱡᱮᱛᱮ ᱵᱮᱲᱟ ᱚᱱᱟ ᱪᱤᱞᱠᱤ ᱫᱷᱟᱨᱟ ᱠᱟᱛᱷᱟ ᱞᱤᱧ ᱯᱮᱯᱟᱨ ᱞᱤᱧ ᱧᱮᱞ ᱠᱮᱜᱼᱟ, ᱚᱠᱚᱭ ᱠᱮᱣᱚᱱᱡᱷᱚᱨ ᱨᱤᱱᱤᱡ ᱱᱟᱦᱟᱜ ᱠᱩᱲᱢᱤ ᱢᱚᱦᱟᱥᱚᱝᱜᱷᱚ ᱨᱤᱱᱤᱡ ᱠᱟᱛᱷᱟ ᱞᱤᱧ ᱠᱩᱞᱤ ᱠᱮᱫᱮᱭᱟ, ᱢᱮᱛᱟᱭ ᱠᱟᱹᱱᱟᱹᱧ, ᱟᱯᱮ ᱢᱟ ᱦᱚᱞᱟ ᱜᱮᱯᱮ ᱨᱟᱞᱤ ᱠᱮᱜᱼᱟ, ᱱᱚᱰᱮᱧ ᱧᱮᱞ ᱟᱠᱟᱫᱼᱟ ᱡᱮ ᱟᱞᱮ ᱮᱥᱴᱤ ᱢᱟᱱᱱᱚᱛᱟ ᱞᱮ ᱧᱟᱢᱟ, ᱵᱟᱨᱤᱯᱟᱫᱟ ᱨᱮ ᱨᱟᱞᱤ ᱦᱩᱭ ᱞᱮᱱᱟ ᱢᱟᱲᱟᱝ ᱦᱤᱞᱳᱜ᱾ ᱟᱫᱚᱧ ᱢᱮᱛᱟ ᱠᱟᱱᱟ, ᱨᱟᱞᱤ ᱜᱮ ᱯᱟᱨ ᱚᱸᱰᱮ ᱚᱞ ᱟᱠᱟᱱᱟ ᱡᱮ ᱟᱞᱮ ᱦᱚᱸ ᱡᱟᱦᱮᱨ ᱨᱮᱞᱮ ᱵᱚᱸᱜᱟᱭᱮᱜᱼᱟ, ᱡᱟᱦᱮᱨ ᱛᱟᱞᱮ ᱢᱮᱱᱟᱜᱼᱟ᱾ ᱟᱫᱚᱧ ᱢᱮᱛᱟ ᱠᱟᱱᱟ, ᱡᱟᱦᱮᱨ ᱨᱮ ᱡᱩᱫᱤ ᱯᱮ ᱵᱚᱸᱜᱟᱭᱮᱜᱼᱟ ᱵᱚᱭᱦᱟ, ᱛᱮᱦᱮᱧ ᱱᱚᱰᱮ ᱪᱤᱞᱠᱤ ᱫᱷᱟᱨᱟ ᱟᱹᱛᱩ ᱨᱮᱱ, ᱪᱤᱞᱠᱤ ᱫᱷᱟᱨᱟ ᱵᱷᱟᱫᱚᱵᱟᱹᱲᱤ ᱟᱹᱛᱩ ᱨᱮᱱ ᱡᱟᱦᱮᱨ ᱨᱮᱱ ᱵᱚᱸᱜᱟ ᱫᱚ ᱪᱮᱫ ᱞᱮᱠᱟ ᱨᱮᱯᱮ ᱪᱟᱯᱟᱫ ᱜᱤᱰᱤ ᱠᱮᱫ ᱠᱚᱣᱟ? ᱢᱤᱫᱴᱤᱡ ᱡᱟᱦᱮᱨ ᱨᱤᱱᱤᱡ ᱵᱚᱸᱜᱟ ᱦᱚᱲ ᱟᱨ ᱢᱤᱫᱴᱤᱡ ᱡᱟᱦᱮᱨ ᱨᱮᱱ ᱵᱚᱸᱜᱟᱭ ᱪᱟᱯᱟᱫ ᱜᱤᱰᱤ ᱠᱮᱫ, ᱤᱧ ᱢᱟ ᱚᱱᱠᱟ ᱵᱟᱹᱧ ᱵᱟᱲᱟᱭ, ᱢᱮᱛᱟᱭ ᱠᱟᱱᱟ᱾ ᱮᱱᱠᱷᱟᱱ ᱢᱮᱱᱟ, ᱵᱟᱝ, ᱵᱷᱩᱞ ᱵᱩᱡᱷᱟᱹᱣ ᱢᱟᱲᱟᱝ, ᱵᱷᱩᱞ ᱵᱩᱡᱷᱟᱹᱣ ᱢᱟᱲᱟᱝ ᱫᱚ ᱵᱟᱝ, ᱟᱯᱮ ᱫᱚ ᱮᱥᱴᱤ ᱨᱮᱱᱟᱜ ᱡᱳᱜᱽᱜᱚᱛᱟ ᱵᱟᱹᱱᱩᱜᱼᱟ ᱛᱟᱯᱮ, ᱚᱱᱟ ᱠᱨᱟᱭᱴᱮᱨᱤᱭᱟ ᱵᱟᱯᱮ ᱯᱷᱩᱞᱯᱷᱤᱞ ᱫᱟᱲᱮᱭᱟᱜ ᱠᱟᱱᱟ᱾ ᱢᱟᱱᱮ, ᱱᱟᱭ ᱵᱷᱟᱭ ᱫᱮᱠᱷᱤᱵᱟ, ᱟᱢ ᱫᱚ ᱯᱩᱡᱟ ᱠᱚᱨᱛᱮ ᱠᱮᱢᱛᱤ ᱯᱩᱡᱟ ᱠᱚᱨᱚᱪᱩᱧ ᱢᱮᱛᱟᱭ ᱠᱟᱱᱟ᱾ ᱡᱟᱦᱟᱸᱭ ᱡᱟᱦᱮᱨ ᱵᱚᱸᱜᱟ ᱵᱟᱭ ᱪᱤᱱᱦᱟᱹᱣ ᱠᱟᱱᱟ, ᱩᱱᱤ ᱡᱩᱫᱤ ᱢᱮᱱᱟ, ᱤᱧ ᱡᱟᱦᱮᱨᱤᱧ ᱵᱚᱸᱜᱟᱜ ᱠᱟᱱᱟ, ᱚᱠᱚᱭ ᱯᱟᱹᱛᱭᱟᱹᱜᱼᱟ ᱚᱱᱟ ᱫᱚ? ᱛᱟᱨ ᱢᱟᱱᱮ ᱡᱟᱦᱮᱨ ᱨᱮᱱᱟᱜ ᱢᱟᱱᱮ ᱜᱮ ᱵᱟᱯᱮ ᱵᱟᱲᱟᱭᱟ ᱟᱯᱮ ᱫᱚ᱾ ᱡᱟᱦᱮᱨ ᱟᱭᱳ ᱪᱤᱞᱤ ᱠᱟᱱᱟ, ᱚᱱᱟ ᱜᱮ ᱵᱟᱯᱮ ᱵᱟᱲᱟᱭᱟ᱾ ᱫᱮᱵᱤ ᱠᱚ ᱪᱤᱞᱤ ᱠᱟᱱᱟ, ᱚᱱᱟ ᱦᱚᱸ ᱵᱟᱯᱮ ᱵᱟᱲᱟᱭᱟ᱾ ᱫᱮᱵᱚᱛᱟ ᱪᱤᱞᱤ ᱠᱟᱱᱟ ᱠᱚ, ᱵᱟᱯᱮ ᱵᱟᱲᱟᱭᱟ᱾ ᱟᱯᱮ ᱫᱚ ᱟᱭᱰᱚᱞ ᱯᱩᱡᱟᱨᱤ ᱠᱟᱱᱟ ᱯᱮ, ᱟᱯᱮ ᱫᱚ ᱢᱩᱨᱛᱤ ᱯᱩᱡᱟᱨᱤ ᱠᱟᱱᱟ ᱯᱮ᱾ ᱟᱯᱮ ᱫᱚ ᱦᱤᱱᱫᱩ ᱫᱷᱚᱨᱢᱚ ᱛᱮᱯᱮ ᱪᱟᱞᱟᱜ ᱠᱟᱱᱟ, ᱟᱞᱮ ᱫᱚ ᱥᱟᱨᱱᱟ ᱫᱷᱚᱨᱚᱢ ᱛᱮᱞᱮ ᱪᱟᱞᱟᱜ ᱠᱟᱱᱟ, ᱟᱞᱮ ᱫᱚ ᱯᱨᱚᱠᱨᱤᱛᱤ ᱯᱩᱡᱟᱨᱤ ᱠᱟᱱᱟᱞᱮ᱾ ᱱᱚᱜᱼᱚ ᱱᱚᱰᱮ ᱛᱚᱯᱷᱟᱛ ᱫᱚ ᱛᱟᱦᱮᱱ ᱠᱟᱱᱟ᱾ ᱡᱩᱫᱤ ᱠᱨᱟᱭᱴᱮᱨᱤᱭᱟ ᱯᱮ ᱯᱷᱩᱞᱯᱷᱤᱞᱟ, ᱮᱱᱠᱷᱟᱱ ᱫᱚ ᱴᱷᱤᱠ ᱜᱮᱭᱟ, ᱟᱯᱮ ᱧᱟᱢᱟ ᱮᱥᱴᱤ᱾ ᱱᱚᱣᱟ ᱢᱟ ᱢᱤᱫ ᱦᱚᱲᱟᱜ ᱠᱟᱛᱷᱟ ᱵᱟᱝ ᱠᱟᱱᱟ, ᱟᱯᱮ ᱯᱮ ᱢᱮᱱᱟ ᱧᱟᱢᱟᱞᱮ, ᱟᱞᱮ ᱢᱮᱱᱟ ᱵᱟᱝᱟ, ᱚᱱᱟ ᱫᱚ ᱵᱟᱭ ᱦᱩᱭᱩᱜᱼᱟ᱾ ᱯᱨᱚᱠᱨᱤᱛᱤ ᱨᱮ ᱡᱤᱱᱤᱥ ᱪᱮᱫ ᱠᱟᱱᱟ, ᱚᱱᱟ ᱠᱨᱟᱭᱴᱮᱨᱤᱭᱟ ᱯᱮ ᱯᱷᱩᱞᱯᱷᱤᱞᱟ, ᱮᱱᱠᱷᱟᱱ ᱫᱚ ᱯᱮ ᱧᱟᱢ ᱜᱮ᱾ ᱵᱟᱠᱷᱟᱱ ᱫᱚ ᱟᱯᱮ ᱫᱚ ᱟᱞᱮ ᱯᱟᱦᱴᱟ ᱠᱷᱚᱱ ᱫᱚ ᱵᱟᱞᱮ ᱦᱳᱭ, ᱟᱨ ᱮᱢᱟ ᱯᱮᱭᱟ᱾ ᱢᱤᱫᱴᱟᱝ ᱠᱚ ᱢᱮᱱᱮᱜᱼᱟ, ᱟᱫᱚ ᱱᱩᱠᱩ ᱫᱚ ᱟᱵᱚ, ᱢᱟᱱᱮ, ᱠᱩᱬᱵᱤ ᱫᱚ ᱟᱹᱰᱤ ᱪᱟᱞᱟᱠ ᱜᱳᱥᱴᱤ ᱠᱟᱱᱟ ᱠᱚ᱾ ᱱᱤᱛᱚᱜ ᱠᱚ, ᱢᱟᱱᱮ, ᱱᱚᱜᱼᱚᱭ ᱦᱚᱞᱟ ᱢᱟᱦᱫᱮᱨ ᱨᱟᱸᱪᱤ ᱨᱮᱦᱚᱸ ᱢᱤᱫᱴᱟᱝ ᱢᱚᱦᱟ ᱟᱹᱫᱤᱵᱟᱹᱥᱤ ᱵᱟᱪᱟᱣ ᱥᱚᱢᱢᱤᱞᱚᱱᱤ ᱠᱚ ᱵᱮᱱᱟᱣ ᱞᱮᱜᱼᱟ᱾ ᱚᱸᱰᱮ ᱠᱷᱚᱱ ᱦᱚᱸᱠᱚ ᱵᱤᱨᱳᱫᱷ ᱟᱠᱟᱫ ᱠᱚᱣᱟ ᱟᱨ ᱠᱚ ᱢᱮᱱᱮᱜᱼᱟ, ᱡᱩᱫᱤ ᱱᱩᱠᱩ ᱠᱚ ᱮᱥᱴᱤ ᱟᱠᱟᱱ ᱠᱷᱟᱱ ᱟᱹᱫᱤᱵᱟᱹᱥᱤ ᱫᱚ ᱪᱮᱫ ᱦᱚᱸ ᱡᱩᱲᱩ ᱵᱟᱭ ᱧᱟᱢᱚᱜᱼᱟ᱾ ᱪᱮᱫ ᱞᱮᱠᱟ ᱵᱤᱱ ᱵᱩᱡᱷᱟᱹᱣᱮᱫᱼᱟ? ᱦᱳᱭ, ᱚᱱᱟ ᱢᱟ ᱚᱱᱠᱟ ᱢᱟ ᱦᱩᱭᱩᱜ ᱜᱮᱭᱟ, ᱡᱮᱦᱮᱛᱩ ᱠᱚ ᱪᱟᱞᱟᱠ ᱟᱠᱟᱱᱟ, ᱩᱱᱠᱩ ᱥᱟᱞᱟᱜ ᱛᱟᱯᱟᱢ ᱛᱩᱯᱩᱫ ᱦᱚᱲ ᱢᱟ ᱵᱚ ᱵᱟᱝ ᱠᱟᱱᱟ, ᱟᱹᱫᱤᱵᱟᱹᱥᱤ ᱢᱟ ᱱᱤᱨᱤᱦᱚ ᱦᱚᱲ ᱠᱟᱱᱟ ᱵᱚ᱾ ᱯᱮᱲᱟ ᱞᱮᱠᱟᱛᱮ ᱠᱚ ᱦᱤᱡᱩᱜᱼᱟ, ᱫᱤᱠᱩ ᱯᱩᱥᱤ ᱡᱟᱹᱱᱩᱢ ᱡᱷᱟᱹᱱᱴᱤ ᱠᱟᱛᱷᱟ ᱠᱚ ᱢᱮᱱ ᱞᱮᱠᱟ, ᱫᱤᱠᱩ ᱟᱨ ᱯᱩᱥᱤ ᱫᱚ ᱪᱮᱫ, ᱫᱤᱠᱩ ᱫᱚ ᱯᱩᱥᱤ ᱥᱟᱞᱟᱜ ᱠᱚ ᱛᱩᱞᱚᱱᱟ ᱟᱠᱟᱫ ᱠᱚᱣᱟ᱾ ᱩᱱᱟᱹᱜ ᱪᱟᱞᱟᱠ ᱟᱠᱚ ᱯᱩᱥᱤ, ᱡᱟᱦᱟᱸ ᱛᱤᱱᱟᱹᱜ ᱡᱚᱛᱚᱱᱮᱢ ᱫᱚᱦᱚᱭ ᱨᱮᱦᱚᱸ ᱩᱛᱩ ᱚᱪᱚᱜ ᱠᱟᱛᱮ ᱡᱚᱢ ᱜᱮᱭᱟᱭ᱾ ᱚᱱᱠᱟᱜᱮ ᱫᱤᱠᱩ ᱯᱩᱥᱤ, ᱱᱩᱠᱩ ᱫᱚ ᱫᱤᱠᱩ ᱫᱚ ᱯᱩᱥᱤ ᱥᱟᱞᱟᱜ ᱠᱚ ᱛᱩᱞᱚᱱᱟ ᱟᱠᱟᱫ ᱠᱚᱣᱟ, ᱠᱩᱬᱵᱤ ᱫᱚ ᱫᱤᱠᱩ ᱦᱚᱲ ᱠᱟᱱᱟ ᱠᱚ, ᱢᱟᱱᱮ ᱯᱩᱥᱤ ᱞᱮᱠᱟ ᱠᱚ ᱪᱟᱞᱟᱠᱟ᱾ ᱫᱤᱠᱩ ᱢᱮᱱᱠᱷᱟᱱ ᱫᱤᱥᱚᱢ ᱠᱩᱢᱵᱽᱲᱩ᱾ ᱦᱳᱭ, ᱫᱤᱥᱚᱢ ᱠᱩᱢᱵᱽᱲᱩ, ᱚᱱᱟᱜᱮ ᱱᱟᱦᱟᱜ ᱟᱹᱰᱤ ᱠᱟᱛᱷᱟ ᱢᱟ ᱚᱱᱠᱟ ᱫᱷᱟᱨᱟ ᱜᱮ᱾ ᱦᱳᱭ, ᱡᱟᱦᱟᱸ ᱜᱮ ᱱᱟᱦᱟᱜ ᱠᱚ ᱨᱚᱰᱚᱡ ᱠᱚᱪᱞᱚᱱ ᱠᱮᱫ ᱵᱚᱱ, ᱩᱱᱠᱩ ᱜᱮ ᱫᱤᱠᱩ ᱢᱟᱵᱚ ᱫᱳᱥᱮᱫ ᱠᱚᱣᱟ᱾ ᱟᱫᱚ ᱡᱩᱫᱤ ᱦᱳᱭ, ᱫᱤᱠᱩ ᱫᱚ ᱡᱟᱦᱟᱸᱭ ᱠᱚ ᱢᱮᱛᱟ ᱠᱚ ᱠᱟᱱᱟ ᱫᱤᱥᱚᱢ ᱠᱩᱢᱵᱽᱲᱩ, ᱩᱱᱠᱩ ᱜᱮ ᱫᱤᱠᱩ ᱫᱚ ᱥᱚᱨᱴ ᱨᱮᱠᱚ ᱢᱮᱛᱟ ᱠᱚ ᱠᱟᱱᱟ᱾ ᱟᱪᱪᱷᱟ, ᱚᱱᱠᱟ ᱜᱮ ᱱᱟᱜ ᱟᱠᱚ ᱴᱚᱞᱟ, ᱡᱟᱦᱟᱸ ᱪᱤᱞᱤᱠ ᱫᱷᱚᱨᱟ ᱥᱟᱦᱟᱨᱯᱟᱲᱟ ᱴᱚᱞᱟ ᱨᱮᱱ ᱢᱤᱫ ᱜᱚᱢᱠᱮ ᱢᱮᱱᱟᱜ ᱟᱠᱟᱫ ᱠᱤᱱᱟ, ᱡᱟᱦᱟᱸ ᱫᱚ ᱮᱰᱵᱷᱳᱠᱮᱴ ᱦᱚᱸ ᱢᱮᱱᱟᱜ ᱟᱠᱟᱫ ᱠᱤᱱᱟ, ᱟᱹᱠᱤᱱ ᱥᱟᱞᱟᱜ ᱢᱤᱫ ᱵᱟᱨ ᱠᱟᱛᱷᱟ ᱵᱚ ᱜᱟᱯᱟᱞᱢᱟᱨᱟᱣ᱾ ᱟᱫᱚ ᱛᱤᱱᱟᱹᱝ ᱟᱠᱚ ᱱᱚᱣᱟ ᱨᱮ ᱛᱤᱱᱟᱹᱝ ᱛᱤᱸᱜᱩ ᱠᱮᱴᱮᱡ ᱠᱚ ᱛᱟᱦᱮᱱ ᱠᱟᱱᱟ ᱱᱚᱣᱟ ᱨᱮ? ᱟᱪᱪᱷᱟ ᱜᱚᱢᱠᱮ, ᱢᱟᱥᱮ ᱟᱹᱵᱤᱱᱟᱜ ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱵᱷᱚᱠᱛᱚ ᱵᱚᱱᱫᱷᱩ ᱢᱟᱹᱡᱷᱤ᱾ ᱟᱹᱞᱤᱧ ᱫᱚ ᱯᱮᱥᱟ ᱨᱮᱫᱚ ᱢᱤᱫᱴᱤᱡ ᱟᱭᱤᱱᱡᱤᱵᱤ ᱠᱟᱱᱟᱞᱤᱧ᱾ ᱟᱹᱛᱩ ᱛᱟᱞᱮ ᱦᱩᱭᱩᱜ ᱠᱟᱱᱟ ᱪᱤᱞᱤᱠ ᱫᱷᱚᱨᱟ᱾ ᱟᱨ ᱟᱹᱰᱤ ᱫᱩᱠ ᱨᱮᱱᱟᱜ ᱠᱟᱛᱷᱟ, ᱱᱤᱛᱚᱜ 7-8 ᱫᱤᱱ ᱦᱩᱭᱮᱱ ᱜᱮᱭᱟ, ᱢᱟᱱᱮ ᱡᱟᱦᱮᱨ ᱥᱟᱹᱲᱤᱢ ᱠᱚ ᱮᱢᱟᱱ ᱛᱮᱢᱟᱱ ᱡᱟᱦᱮᱨ ᱵᱚᱸᱜᱟ ᱠᱚ ᱛᱟᱵᱚ ᱠᱚ ᱪᱟᱯᱟᱫ ᱜᱤᱰᱤ ᱟᱠᱟᱫ ᱠᱚᱣᱟ᱾ ᱟᱨ FIR ᱵᱚ ᱮᱢ ᱟᱠᱟᱫ ᱩᱱᱟᱹᱜ ᱫᱤᱱ ᱨᱮ ᱱᱤᱛᱚᱜ ᱯᱚᱨᱡᱚᱱᱛᱚ ᱪᱮᱫ ᱦᱚᱸ ᱮᱠᱥᱚᱱ ᱵᱟᱠᱚ ᱤᱫᱤ ᱟᱠᱟᱫ, ᱤᱵᱷᱤᱱ FIR ᱛᱟᱣ ᱵᱟᱠᱚ ᱨᱮᱡᱤᱥᱴᱟᱨ ᱟᱠᱟᱫ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱵᱟᱨᱚᱢᱵᱟᱨ ᱟᱞᱮ ᱯᱨᱚᱭᱟᱥ ᱞᱮ ᱪᱟᱹᱞᱩ ᱟᱠᱟᱫ ᱜᱮᱭᱟ᱾ ᱟᱨ ᱫᱮᱠᱷᱤᱵᱟ, ᱛᱮᱦᱮᱧ ᱦᱚᱸ ᱛᱟᱵᱚ ᱠᱚ ᱦᱮᱡ ᱞᱮᱱᱟ ST commissioner Delhi ᱠᱷᱚᱱ, ᱩᱱᱠᱩ ᱴᱷᱮᱱ ᱦᱚᱸ ᱟᱞᱮ ᱢᱤᱫᱴᱤᱡ ᱠᱚᱢᱯᱞᱮᱱ ᱞᱮ ᱮᱢ ᱟᱠᱟᱫᱼᱟ᱾ ᱟᱨ ᱟᱥᱟ ᱵᱚ ᱫᱚᱦᱚᱭᱮᱫᱼᱟ ᱠᱤ ᱡᱚᱛᱚ ᱡᱟᱦᱟᱸ ᱜᱮ ᱛᱟᱵᱚ ᱢᱮᱱᱟᱜ ᱠᱚ, ᱫᱤᱥᱚᱢ ᱡᱟᱠᱟᱛ ᱨᱮᱱ ᱥᱟᱱᱛᱟᱲ ᱠᱤᱝᱵᱟ ᱟᱨ ᱮᱴᱟᱜ ᱡᱟᱹᱛᱤ ᱨᱮᱱ ᱡᱮᱛᱠᱤ ᱟᱹᱫᱤᱵᱟᱹᱥᱤ ᱦᱚᱲ ᱠᱚ, ᱟᱨ ᱡᱚᱛᱚ ᱦᱚᱲ ᱠᱚ ᱥᱟᱯᱳᱨᱴ ᱵᱚᱱ ᱢᱟ᱾ ᱟᱨ ᱱᱚᱝᱠᱟ ᱜᱮ ᱞᱟᱹᱲᱦᱟᱹᱭ ᱵᱚ ᱪᱟᱹᱞᱩ ᱠᱟᱜᱼᱟ ᱡᱮ ᱯᱚᱨᱡᱚᱱᱛᱚ ᱟᱵᱚᱣᱟᱜ ᱡᱮ ᱠᱚᱢᱯᱞᱮᱱ ᱛᱟᱵᱚ ᱵᱟᱠᱚ ᱨᱤᱥᱤᱵᱷ ᱟᱠᱟᱫᱼᱟ, ᱚᱱᱟ ᱚᱱᱩᱥᱟᱨ ᱮᱠᱥᱚᱱ ᱵᱟᱠᱚ ᱤᱫᱤ ᱟᱠᱟᱫᱼᱟ᱾ ᱟᱨ ᱟᱵᱚ ᱫᱚ ᱟᱵᱚ ᱯᱟᱥᱴᱟ ᱠᱷᱚᱱ ᱫᱚ ᱞᱟᱹᱲᱦᱟᱹᱭ ᱫᱚᱵᱚ ᱪᱟᱹᱞᱩ ᱟᱠᱟᱫ ᱜᱮᱭᱟ ᱟᱨ ᱢᱟᱲᱟᱝ ᱥᱮᱫ ᱦᱚᱸᱵᱚ ᱪᱟᱹᱞᱩᱭ ᱜᱮᱭᱟ ᱱᱟᱦᱟᱜ᱾ ᱟᱪᱪᱷᱟ, ᱛᱤᱱᱟᱹᱜ ᱜᱟᱱ ᱠᱚ ᱢᱮᱱᱮᱫᱼᱟ ᱫᱚ, ᱢᱟᱱᱮ ᱱᱚᱝᱠᱟ ᱦᱚᱸ ᱠᱤᱪᱷᱤ ᱠᱚ ᱯᱨᱚᱪᱟᱨᱮᱜᱼᱟ, ᱦᱮᱸ ᱪᱮ? ᱢᱟᱱᱮ ᱱᱩᱠᱩ ᱠᱚᱢᱯᱨᱳᱢᱟᱭᱤᱡᱽ ᱜᱮᱭᱟ ᱠᱚ ᱢᱮᱱᱛᱮ ᱵᱷᱤᱛᱤᱨ ᱵᱷᱤᱛᱤᱨ ᱛᱮ᱾ ᱚᱱᱟ ᱢᱟ ᱯᱩᱞᱤᱥ ᱴᱷᱮᱱ ᱠᱷᱚᱱ ᱟᱹᱞᱤᱧ ᱰᱟᱭᱨᱮᱠᱴ ᱞᱤᱧ ᱟᱸᱡᱚᱢ ᱟᱠᱟᱫ ᱜᱮᱭᱟ᱾ ᱟᱨ ᱟᱠᱚ ᱦᱚᱸ ᱟᱹᱰᱤ ᱪᱟᱯᱚ ᱨᱮᱠᱚ ᱛᱟᱦᱮᱱ ᱠᱟᱱᱟ ᱢᱮᱱᱛᱮ ᱠᱚ ᱢᱮᱱᱮᱫᱼᱟ᱾ ᱠᱤᱱᱛᱩ ᱠᱚᱢᱯᱨᱳᱢᱟᱭᱤᱡᱽ ᱨᱮᱱᱟᱜ ᱯᱨᱚᱥᱱᱚ ᱜᱮ ᱵᱟᱭ ᱦᱤᱡᱩᱜ ᱠᱟᱱᱟ᱾ ᱪᱮᱫ ᱪᱤᱠᱟᱹ ᱥᱮ ᱟᱠᱚ ᱠᱚ ᱴᱷᱤᱠᱟᱹ ᱫᱟᱲᱮᱭᱟᱜ ᱠᱟᱱᱟ ᱱᱚᱣᱟ ᱫᱚᱞᱮ ᱵᱷᱩᱞ ᱟᱠᱟᱫᱼᱟ, ᱟᱨ ᱯᱩᱞᱤᱥ ᱦᱚᱸ ᱟᱠᱚ ᱵᱟᱫᱽᱫᱷᱚᱜ ᱟᱠᱚ ᱡᱮ ᱟᱠᱚᱣᱟᱜ ᱵᱤᱨᱩᱫᱽ ᱨᱮ ᱮᱠᱥᱚᱱ ᱠᱚ ᱤᱫᱤ ᱢᱟ᱾ ᱟᱨ ᱟᱵᱚ ᱫᱚ ᱛᱤᱥ ᱦᱚᱸ ᱠᱚᱢᱯᱨᱳᱢᱟᱭᱤᱡᱽ ᱵᱟᱠᱷᱨᱟ ᱫᱚ ᱵᱟᱵᱚ ᱦᱮᱸᱭᱮᱫ ᱜᱮᱭᱟ᱾ ᱯᱮᱲᱟᱜ ᱥᱮᱫ ᱫᱚ ᱟᱵᱚ ᱫᱚ ᱵᱟᱵᱚ ᱪᱟᱞᱟᱜ ᱠᱟᱱᱟ᱾ ᱪᱮᱫ ᱪᱤᱠᱟᱹ ᱥᱮ ᱱᱚᱣᱟ ᱫᱚ ᱦᱩᱰᱤᱧ ᱦᱩᱰᱤᱧ ᱡᱤᱱᱤᱥ ᱫᱚ ᱵᱟᱝ ᱠᱟᱱᱟ᱾ ᱢᱟᱱᱮ ᱡᱟᱦᱮᱨ ᱟᱭᱳ ᱠᱤᱝᱵᱟ ᱟᱵᱚ ᱵᱚ ᱢᱮᱱᱮᱫᱼᱟ ᱡᱟᱦᱮᱨ ᱜᱟᱲ, ᱱᱚᱣᱟ ᱫᱚ ᱢᱤᱫᱴᱤᱡ ᱢᱚᱱᱫᱤᱨ ᱥᱚᱦᱤᱛ ᱥᱚᱢᱟᱱ᱾ ᱡᱩᱫᱤ ᱦᱩᱱᱟᱹᱝ ᱮᱴᱟᱜ ᱡᱟᱹᱛᱤ, ᱮᱴᱟᱜ ᱫᱷᱚᱨᱚᱢ ᱨᱮ ᱡᱩᱫᱤ ᱦᱩᱱᱟᱹᱝ ᱢᱤᱫᱴᱤᱡ ᱢᱚᱱᱫᱤᱨ ᱠᱤᱝᱵᱟ ᱢᱚᱥᱡᱤᱫ ᱛᱟᱹᱱᱤᱡ ᱠᱚ ᱨᱟᱹᱯᱩᱫ ᱠᱮᱫ, ᱮᱱᱠᱷᱟᱱ ᱫᱚ ᱦᱩᱱᱟᱹᱝ ᱪᱮᱫ ᱦᱩᱭ ᱠᱚᱜᱼᱟ? ᱡᱩᱫᱤ ᱚᱱᱟ ᱥᱟᱞᱟᱜ ᱵᱚ ᱠᱚᱢᱯᱮᱭᱟᱨᱮᱜᱼᱟ, ᱮᱱᱠᱷᱟᱱ ᱫᱚ ᱱᱚᱣᱟ ᱦᱚᱸ ᱚᱱᱠᱟᱱ ᱡᱤᱱᱤᱥ ᱠᱟᱱ ᱜᱮᱭᱟ᱾ ᱛᱚ ᱡᱮ ᱯᱚᱨᱡᱚᱱᱛᱚ ᱟᱵᱚ ᱟᱵᱚᱣᱟᱜ ᱱᱮᱭᱟᱭ ᱵᱟᱵᱚ ᱧᱟᱢ ᱟᱠᱟᱫᱼᱟ, ᱟᱵᱚ ᱫᱚ ᱟᱨ ᱪᱮᱫ ᱡᱤᱱᱤᱥ ᱦᱚᱸ ᱫᱚᱨᱠᱟᱨ ᱫᱚ ᱵᱟᱝ ᱠᱟᱱᱟ᱾ ᱟᱵᱚ ᱟᱠᱚ ᱥᱮᱫ ᱦᱚᱸ ᱪᱮᱫ ᱦᱚᱸ ᱵᱟᱵᱚ ᱪᱤᱠᱟᱹᱭᱟ, ᱟᱠᱚᱣᱟᱜ ᱠᱷᱟᱨᱟᱯ ᱦᱚᱸ ᱵᱟᱵᱚ ᱪᱤᱱᱛᱟᱹᱭᱟ᱾ ᱟᱵᱚ ᱠᱮᱵᱚᱞ ᱱᱤᱱᱟᱹᱜ ᱵᱚ ᱠᱷᱚᱡᱚᱜ ᱠᱟᱱᱟ, ᱟᱵᱚ ᱫᱚ ᱟᱵᱚᱣᱟᱜ ᱚᱫᱷᱤᱠᱟᱨ ᱵᱚ ᱧᱟᱢ ᱢᱟ ᱟᱨ ᱚᱱᱟ ᱯᱨᱚᱛᱤᱥᱴᱷᱟ ᱵᱚ ᱧᱟᱢ ᱢᱟ, ᱡᱮᱴᱟ ᱠᱤ ᱟᱵᱚ ᱵᱚ ᱦᱚᱨᱮ ᱟᱠᱟᱫᱼᱟ᱾ ᱠᱮᱵᱚᱞ ᱟᱵᱚ ᱱᱤᱱᱟᱹᱜ ᱜᱮᱵᱚ ᱠᱷᱚᱡᱚᱜ ᱠᱟᱱᱟ᱾ ᱟᱵᱚ ᱫᱚ ᱵᱟᱵᱚ ᱪᱟᱦᱮᱜᱼᱟ ᱡᱮ ᱢᱟᱱᱮ ᱟᱠᱚᱣᱟᱜ ᱟᱵᱚ ᱪᱮᱫ ᱵᱚ ᱦᱟᱹᱱᱟ ᱵᱟ ᱚᱱᱟ ᱵᱚᱫᱚᱞ ᱛᱮ ᱟᱵᱚ ᱪᱮᱫ ᱵᱚ ᱧᱟᱢ ᱨᱩᱣᱟᱹᱲᱮᱜᱼᱟ, ᱚᱱᱟ ᱫᱚ ᱟᱵᱚᱣᱟᱜ ᱫᱚ ᱫᱚᱨᱠᱟᱨ ᱵᱟᱝᱟ᱾ ᱟᱪᱪᱷᱟ, ᱮᱱᱠᱷᱟᱱ ᱫᱚ ᱠᱚᱢᱯᱨᱳᱢᱟᱭᱤᱡᱽ ᱫᱚ ᱵᱤᱞᱠᱩᱞ ᱜᱮ ᱵᱟᱝ ᱦᱩᱭᱩᱜᱼᱟ? ᱵᱟᱝᱟ, ᱯᱮᱲᱟᱜ ᱥᱮᱫ ᱫᱚ ᱟᱵᱚ ᱫᱚ ᱵᱤᱞᱠᱩᱞ ᱜᱮ ᱵᱟᱵᱚ ᱪᱤᱱᱛᱟᱹᱭᱟ, ᱵᱟᱵᱚ ᱪᱟᱞᱟᱜ ᱠᱟᱱᱟ᱾ ᱟᱨ ᱱᱚᱣᱟ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱠᱤ ᱟᱵᱚ ᱡᱟᱦᱟᱱᱟᱜ ᱱᱚᱣᱟ ᱢᱚᱦᱟ ᱞᱚᱲᱦᱟᱹᱭ ᱛᱟᱵᱚ ᱪᱟᱹᱞᱩᱜ ᱠᱟᱱᱟ ᱱᱟᱦᱟᱜ, ᱮᱦᱚᱵ ᱤᱫᱤᱜ ᱠᱟᱱᱟ ᱱᱟᱦᱟᱜ, ᱡᱩᱫᱤ ᱱᱟᱦᱟᱜ ᱟᱵᱚ ᱯᱨᱚᱥᱟᱥᱚᱱ ᱱᱚᱣᱟ ᱨᱮ ᱪᱮᱫ ᱦᱚᱸ ᱵᱟᱭ ᱜᱚᱲᱚ ᱟᱵᱚᱱ ᱠᱟᱱᱟ, ᱡᱚᱛᱚ ᱦᱚᱲᱞᱤᱧ ᱱᱮᱦᱚᱨ ᱠᱚᱣᱟ ᱡᱮ ᱵᱟᱝᱟ ᱡᱚᱛᱚ ᱦᱚᱲ ᱱᱚᱣᱟ ᱢᱚᱦᱟ ᱞᱚᱲᱦᱟᱹᱭ ᱨᱮᱠᱚ ᱥᱟᱢᱤᱞᱚᱜ ᱢᱟ ᱟᱨ ᱟᱠᱚ ᱠᱚᱣᱟᱜ ᱫᱟᱲᱮ ᱛᱮᱜᱮ ᱟᱵᱚ ᱵᱚ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ ᱛᱟᱹᱠᱤᱱ᱾ ᱟᱨ ᱟᱵᱚ ᱯᱟᱨᱜᱟᱱᱟ ᱵᱟᱵᱟ ᱦᱚᱸ ᱱᱩᱠᱩ ᱱᱚᱰᱮ ᱞᱟᱜᱟᱛᱟᱨ ᱠᱤᱱ ᱛᱟᱦᱮᱱ ᱠᱟᱱᱟ, ᱟᱹᱠᱤᱱ ᱴᱷᱮᱱ ᱠᱷᱚᱱ ᱱᱚᱣᱟ ᱵᱚ ᱵᱟᱲᱟᱭᱟ ᱫᱚ᱾ ᱟᱪᱪᱷᱟ ᱜᱚᱢᱠᱮ, ᱱᱩᱠᱩ ᱢᱚᱦᱟᱱᱛᱚ ᱠᱚ ᱱᱤᱛᱚᱜ ᱠᱚ ᱮᱥᱴᱤ ᱞᱟᱹᱜᱤᱫ, ᱦᱮᱸ ᱪᱮ? ᱮᱥᱴᱤ ᱞᱮᱱᱠᱷᱟᱱ ᱪᱮᱫ ᱦᱩᱭᱩᱜᱼᱟ? ᱠᱟᱹᱴᱤᱡ ᱞᱟᱹᱭ ᱵᱤᱱ ᱥᱮ, ᱱᱩᱠᱩ ᱪᱮᱫ ᱚᱥᱩᱵᱤᱫᱷᱟᱜ ᱛᱟᱵᱚ ᱮᱥᱴᱤ ᱞᱮᱱᱠᱷᱟᱱ? ᱥᱟᱱᱟᱢ ᱧᱮᱧᱮᱞ ᱠᱚ ᱡᱚᱦᱟᱨ ᱜᱮ᱾ ᱡᱩᱫᱤ ᱢᱚᱦᱟᱱᱛᱚ ᱛᱮᱦᱮᱧ ᱠᱚ ᱮᱥᱴᱤᱜᱼᱟ, ᱱᱩᱠᱩ ᱢᱟᱲᱟᱝ ᱮᱥᱴᱤ ᱨᱮᱜᱮ ᱠᱚ ᱛᱟᱦᱮᱸ ᱠᱟᱱᱟ, ᱟᱹᱞᱤᱧ ᱱᱚᱣᱟ ᱵᱷᱟᱹᱜᱤ ᱥᱟᱺᱦᱤᱡ ᱞᱤᱧ ᱵᱟᱲᱟᱭᱟ᱾ ᱟᱠᱚ ᱡᱚᱠᱷᱚᱱ ᱩᱱᱤ ᱥᱚᱨᱮᱱ ᱢᱚᱦᱟᱱᱛᱚ ᱟᱨ ᱵᱷᱟᱜᱚᱨᱚᱛᱷᱤ ᱢᱚᱦᱟᱱᱛᱚ ᱱᱩᱠᱩ ᱞᱟᱛᱟᱨᱚᱜ ᱞᱟᱹᱜᱤᱫ ᱵᱟᱠᱚ ᱩᱭᱦᱟᱹᱨ ᱞᱮᱫ ᱛᱮ, ᱟᱠᱚ ᱢᱟᱱᱮ ᱟᱹᱫᱤᱵᱟᱹᱥᱤ ᱠᱷᱚᱱ ᱪᱮᱛᱟᱱᱚᱜ ᱞᱟᱹᱜᱤᱫ ᱛᱮ ᱟᱠᱚ ᱥᱩᱯᱨᱤᱢ ᱠᱳᱨᱴ ᱨᱮ ᱮᱯᱷᱟᱨ ᱠᱚ ᱮᱢ ᱠᱮᱜᱼᱟ, ᱵᱟ ᱢᱤᱫᱴᱤᱡ ᱟᱠᱚᱣᱟᱜ ᱫᱟᱹᱵᱤ ᱠᱚ ᱮᱢ ᱠᱮᱜᱼᱟ, ᱵᱟᱝ ᱟᱞᱮ ᱫᱚ ᱟᱹᱫᱤᱵᱟᱹᱥᱤ ᱠᱷᱚᱱ ᱫᱚᱞᱮ ᱪᱮᱛᱟᱱᱚᱜ ᱢᱟ᱾ ᱟᱫᱚ ᱩᱱᱠᱩ ᱢᱟᱠᱚ ᱟᱹᱫᱤᱵᱟᱹᱥᱤ ᱠᱷᱚᱱ ᱠᱚ ᱪᱮᱛᱟᱱ ᱟᱠᱟᱱ, ᱵᱟ ᱚᱫᱚᱨ ᱵᱮᱠᱣᱟᱨᱰ ᱠᱟᱥᱴ ᱨᱮᱠᱚ ᱞᱮᱠᱷᱟ ᱟᱠᱟᱱ, ᱱᱤᱛᱚᱜ ᱡᱩᱫᱤ ᱠᱚ ᱟᱹᱫᱤᱵᱟᱹᱥᱤ ᱥᱟᱱᱟᱭᱮᱫ ᱠᱚᱣᱟ, ᱱᱩᱠᱩ ᱫᱚ ᱞᱟᱞᱚᱪ, ᱱᱩᱠᱩ ᱫᱚ ᱞᱳᱵᱷᱚ, ᱢᱟᱱᱮ ᱱᱤᱛ ᱫᱷᱟᱹᱵᱤᱡ ᱛᱮ ᱟᱵᱚ ᱟᱹᱫᱤᱵᱟᱹᱥᱤᱭᱟᱜ ᱪᱮᱫ ᱦᱚᱸ ᱵᱟᱠᱚ ᱦᱚᱲᱚᱯ ᱫᱟᱲᱮᱭᱟᱜ ᱠᱟᱱᱟ, ᱪᱮ ᱱᱚᱝᱠᱟ ᱚᱛ ᱦᱟᱥᱟ ᱪᱮ ᱟᱨ ᱮᱢᱟᱱ ᱛᱮᱢᱟᱱᱟᱜ ᱠᱟᱛᱷᱟ ᱵᱟᱠᱚ ᱤᱫᱤ ᱫᱟᱲᱮᱭᱟᱜ ᱠᱟᱱᱟ᱾ ᱟᱹᱫᱤᱵᱟᱹᱥᱤ ᱞᱮᱱᱠᱷᱟᱱ ᱠᱚ ᱟᱵᱚ ᱡᱟᱦᱟᱸ ᱱᱚᱰᱮ ᱡᱮ 62 ᱯᱨᱚᱠᱟᱨ ᱟᱹᱫᱤᱵᱟᱹᱥᱤ ᱢᱮᱱᱟᱜ ᱵᱚᱱ ᱫᱚ ᱩᱰᱤᱥᱟ ᱨᱮ, ᱡᱩᱫᱤ 63 ᱠᱚ ᱟᱹᱫᱤᱵᱟᱹᱥᱤ ᱠᱚ ᱦᱩᱭᱩᱜᱼᱟ, ᱮᱱᱠᱷᱟᱱ ᱠᱚ ᱟᱠᱚ ᱫᱚ ᱱᱟᱦᱟᱜ 63 ᱥᱤᱨᱤᱭᱟᱞ ᱨᱮᱠᱚ ᱛᱟᱦᱮᱱᱟ᱾ ᱩᱱᱠᱩ ᱫᱚ ᱟᱵᱚ ᱱᱟᱰᱮ ᱡᱟᱦᱟᱸ ᱟᱹᱫᱤᱵᱟᱹᱥᱤ 62 ᱯᱨᱚᱠᱟᱨ ᱢᱮᱱᱟᱜ ᱵᱚᱱ ᱫᱚ, ᱥᱟᱱᱛᱟᱲ, ᱞᱟᱲᱠᱟ, ᱦᱚ, ᱢᱩᱰᱟᱹ, ᱢᱟᱦᱞᱮ ᱟᱨ ᱵᱷᱩᱭᱟᱹ, ᱡᱩᱣᱟᱹᱝ, ᱜᱚᱸᱰᱷᱚ ᱟᱨ ᱵᱟᱹᱛᱷᱩᱲᱤ ᱠᱚ, ᱪᱤᱞᱤ ᱠᱚ, ᱱᱩᱠᱩᱣᱟᱜ ᱚᱛ ᱦᱟᱥᱟ ᱵᱟ ᱟᱠᱚ ᱡᱟᱦᱟᱸ ᱱᱟᱦᱟᱜ ᱟᱠᱚᱣᱟᱜ ᱩᱭᱦᱟᱹᱨ, ᱱᱩᱠᱩ ᱠᱚ ᱵᱷᱟᱹᱲᱩᱡ ᱠᱚ ᱞᱟᱹᱜᱤᱫ ᱚᱱᱟ ᱠᱚ ᱩᱭᱦᱟᱹᱨ ᱟᱠᱟᱫᱼᱟ, ᱚᱱᱟᱛᱮ ᱟᱠᱚ ᱫᱚ ᱟᱹᱫᱤᱵᱟᱹᱥᱤ ᱥᱟᱱᱟᱭᱮᱫ ᱠᱚᱣᱟ᱾ ᱟᱨ ᱱᱚᱣᱟ ᱡᱚᱠᱷᱚᱱ ᱱᱚᱣᱟ ᱡᱚ ᱱᱤᱛᱚᱜ ᱦᱩᱞᱥᱟᱹᱭ ᱪᱟᱹᱞᱩ ᱟᱠᱟᱱ, ᱟᱹᱞᱤᱧ ᱱᱚᱣᱟ ᱮᱦᱚᱵ ᱠᱷᱚᱱ ᱜᱮᱞᱤᱧ ᱥᱮᱴᱮᱨ ᱟᱠᱟᱱᱟ, ᱥᱮᱞᱮᱫ ᱟᱠᱟᱱᱟ᱾ ᱟᱨ ᱱᱚᱣᱟ ᱫᱚ ᱟᱹᱞᱤᱧ ᱦᱚᱸ ᱟᱜᱟᱢ ᱫᱤᱱ ᱨᱮ ᱵᱟ ᱟᱹᱞᱤᱧ ᱢᱟᱹᱡᱷᱤ ᱯᱟᱨᱜᱟᱱᱟ ᱯᱟᱦᱴᱟ ᱢᱚᱦᱚᱞ ᱥᱮᱫ ᱠᱷᱚᱱ ᱱᱚᱰᱮ ᱡᱟᱦᱟᱸ ᱯᱤᱲ ᱞᱤᱧ ᱵᱮᱨᱮᱫ ᱟᱠᱟᱫᱼᱟ, ᱡᱚᱛᱚ ᱯᱤᱲ ᱯᱟᱨᱜᱟᱱᱟ ᱠᱚᱞᱤᱧ ᱩᱥᱠᱟᱹᱣ ᱠᱚᱣᱟ ᱟᱨ ᱯᱤᱲ ᱠᱮ ᱯᱤᱲ ᱢᱤᱫᱴᱤᱡ ᱢᱤᱪᱷᱤᱞ ᱢᱮᱱᱛᱮ ᱞᱤᱧ ᱢᱮᱛᱟ ᱠᱚᱣᱟ᱾ ᱟᱨ ᱱᱚᱣᱟ ᱫᱚ ᱡᱮᱞᱟ ᱥᱟᱨᱟ ᱱᱟᱦᱟᱜ᱾ ᱟᱪᱪᱷᱟ, ᱦᱳᱭ, ᱚᱱᱟ ᱱᱟᱦᱟᱜ ᱱᱚᱜᱼᱚᱭ ᱢᱟ ᱱᱤᱛᱚᱜ ᱢᱟ ᱡᱷᱟᱲᱠᱷᱚᱸᱰ ᱨᱮᱦᱚᱸ ᱢᱚᱦᱟ ᱢᱤᱪᱷᱤᱞ ᱠᱚ ᱠᱚᱨᱟᱣ ᱠᱮᱜᱼᱟ᱾ ᱱᱚᱰᱮ ᱦᱚᱸ ᱱᱟᱦᱟᱜ ᱟᱯᱮ ᱯᱮ ᱤᱭᱟᱹᱭᱮᱫ ᱜᱮᱭᱟ, ᱥᱟᱯᱲᱟᱣᱮᱫ ᱜᱮᱭᱟ, ᱱᱚᱣᱟ ᱢᱟᱦᱟᱛᱚ ᱠᱚ ᱟᱞᱚ ᱠᱚ ᱮᱥᱴᱤ ᱢᱟ ᱢᱮᱱᱛᱮ᱾ ᱟᱪᱪᱷᱟ, ᱱᱚᱣᱟ ᱠᱮᱣᱚᱱᱡᱷᱚᱨ ᱨᱮᱱ ᱜᱮ ᱢᱤᱫᱴᱟᱝ ᱮᱢᱯᱤ, ᱡᱟᱦᱟᱸᱭ ᱫᱚ ᱪᱚᱱᱫᱨᱟᱬᱤ ᱢᱩᱨᱢᱩ, ᱩᱱᱤ ᱢᱮᱱᱮᱫ ᱫᱚ ᱱᱩᱠᱩ ᱠᱚ ᱟᱹᱫᱤᱵᱟᱹᱥᱤᱜ ᱠᱷᱟᱱ ᱫᱚ ᱯᱷᱟᱭᱫᱟ ᱠᱚ ᱦᱟᱛᱟᱣ ᱫᱟᱲᱮᱭᱟᱜᱼᱟ, ᱱᱩᱠᱩ ᱥᱟᱶᱛᱮ ᱟᱨᱦᱚᱸ ᱠᱚᱢᱤᱩᱱᱤᱴᱤ ᱟᱹᱫᱤᱵᱟᱹᱥᱤ ᱠᱚᱣᱟᱭ᱾ ᱱᱤᱛᱚᱜ ᱡᱟᱦᱟᱸᱭ ᱱᱚᱰᱮ ᱱᱩᱭ ᱱᱟᱦᱟᱜ ᱥᱟᱝᱥᱚᱫ ᱢᱮᱱᱟᱭᱟ, ᱱᱩᱭ ᱫᱚ ᱪᱮᱫ ᱞᱤᱧ ᱢᱮᱱᱟ, ᱱᱩᱭ ᱫᱚ ᱱᱚᱣᱟ ᱨᱟᱡᱽᱱᱤᱛᱤ ᱨᱮᱱᱟᱜ ᱨᱚ ᱚᱠᱠᱷᱚᱨ ᱜᱮ ᱵᱟᱭ ᱵᱟᱲᱟᱭᱟ᱾ ᱱᱩᱭ ᱫᱚ ᱥᱤᱢᱤᱛᱚ, ᱢᱟᱱᱮ, 27 ᱵᱚᱭᱚᱥ ᱠᱩᱲᱤ ᱠᱟᱱᱟᱭ᱾ ᱱᱩᱭ ᱫᱚ, ᱢᱟᱱᱮ, ᱪᱮᱫ ᱤᱧ ᱢᱮᱱᱟ, ᱱᱩᱭ ᱫᱚ ᱡᱟᱶᱟᱭᱚᱜ ᱚᱵᱚᱥᱛᱟ ᱨᱮ᱾ ᱱᱩᱭ ᱫᱚ ᱟᱨ ᱱᱚᱣᱟ ᱪᱮ ᱦᱟᱱᱟ ᱠᱚ, ᱚᱱᱟ ᱠᱚ ᱞᱟᱹᱜᱤᱫ ᱵᱚᱦᱚᱜ ᱛᱟᱭ ᱫᱚ ᱵᱟᱹᱱᱩᱜᱼᱟ᱾ ᱚᱱᱟ ᱠᱚ ᱨᱟᱡᱽᱱᱤᱛᱤ ᱚᱠᱟ ᱞᱮᱠᱟ ᱦᱚᱲᱤᱧ ᱥᱮᱵᱟ ᱠᱚᱣᱟ, ᱚᱠᱟ ᱞᱮᱠᱟ ᱱᱩᱭ ᱚᱠᱟ ᱞᱮᱠᱟᱭ ᱨᱚᱲ ᱫᱟᱲᱮᱭᱟᱜ ᱠᱟᱱᱟ, ᱱᱩᱠᱩ ᱢᱟᱦᱟᱛᱚ ᱠᱚᱠᱚ ᱟᱹᱫᱤᱵᱟᱹᱥᱤᱜ ᱢᱟ, ᱟᱹᱫᱤᱵᱟᱹᱥᱤ ᱞᱮᱱᱠᱷᱟᱱ᱾ ᱟᱨᱮ, ᱱᱩᱭ ᱱᱤᱱᱟᱹᱜ ᱜᱮᱭᱟᱱ ᱵᱟᱹᱱᱩᱜᱼᱟ, ᱪᱮᱫ ᱞᱮᱠᱟᱭ ᱨᱟᱡᱽᱱᱤᱛᱤᱭᱮᱜᱼᱟ? ᱚᱱᱟᱛᱮ ᱱᱚᱣᱟ ᱫᱚ ᱟᱹᱰᱤ ᱵᱟᱹᱲᱤᱡ ᱮ ᱨᱚᱲᱮᱜᱼᱟ᱾ ᱟᱡ ᱜᱮ ᱟᱡᱟᱜ ᱱᱤᱡᱚᱨᱟᱜ ᱪᱮᱫ ᱦᱚᱸ ᱱᱚᱣᱟ ᱛᱟᱭ ᱵᱟᱹᱱᱩᱜᱼᱟ, ᱫᱷᱟᱨᱚᱱᱟ ᱵᱟᱹᱱᱩᱜᱼᱟ᱾ ᱟᱫᱚ ᱱᱚᱣᱟ ᱜᱮᱞᱤᱧ ᱢᱮᱱᱮᱜᱼᱟ, ᱥᱟᱱᱟᱢ ᱡᱚᱛᱚ ᱟᱵᱚ ᱥᱟᱱᱛᱟᱲ ᱠᱚ, ᱢᱩᱸᱰᱟᱹ ᱢᱟᱦᱞᱮ ᱠᱚ ᱡᱚᱛᱚᱧ ᱱᱮᱦᱚᱨᱮᱫ ᱵᱚᱱᱟ, ᱟᱵᱚ ᱱᱚᱣᱟ ᱢᱤᱪᱷᱤᱞ ᱨᱮ ᱱᱚᱣᱟ ᱡᱚᱛᱚ ᱦᱚᱲ ᱵᱚᱱ ᱥᱮᱞᱮᱫᱚᱜ ᱢᱟ᱾ ᱟᱨ ᱱᱩᱠᱩ ᱡᱟᱦᱟᱸ ᱠᱚ ᱠᱟᱹᱭ ᱟᱠᱟᱫ, ᱱᱩᱠᱩ ᱪᱮᱫ ᱞᱮᱠᱟ ᱨᱮᱠᱚ ᱟᱨᱮᱥᱴᱚᱜ ᱢᱟ᱾ ᱟᱨ ᱡᱚᱠᱷᱚᱱ ᱵᱟᱠᱚ ᱟᱨᱮᱥᱴᱚ ᱟᱠᱟᱱ ᱵᱷᱳᱨ ᱟᱵᱚ ᱱᱚᱣᱟ ᱞᱟᱜᱟᱛᱟᱨ ᱱᱚᱣᱟ ᱢᱤᱪᱷᱤᱞ ᱵᱚᱱ ᱪᱟᱹᱞᱩ ᱫᱚᱦᱚ ᱠᱟᱜᱼᱟ᱾ ᱟᱹᱰᱤ ᱟᱹᱰᱤ ᱥᱟᱨᱦᱟᱣ᱾ ᱟᱨ ᱪᱚᱱᱫᱨᱟᱬᱤ ᱢᱩᱨᱢᱩ ᱦᱚᱸ ᱯᱟᱞᱮ ᱵᱟᱭ ᱵᱟᱰᱟᱭ ᱠᱟᱜᱼᱟ, ᱡᱩᱫᱤ ᱢᱟᱦᱟᱛᱚ ᱠᱚ ᱦᱩᱱᱟᱹᱝ ᱱᱤᱛᱚᱜ ᱮᱥᱴᱤ ᱠᱚ ᱛᱟᱦᱮᱸ ᱠᱚᱜᱼᱟ, ᱢᱮᱱᱠᱷᱟᱱ ᱟᱡ ᱦᱚᱸ ᱚᱸᱰᱮ ᱥᱤᱴ ᱵᱟᱭ ᱧᱟᱢ ᱫᱟᱲᱮᱭᱟᱫᱟ᱾ ᱟᱨ ᱱᱚᱰᱮ ᱱᱚᱣᱟ ᱜᱷᱚᱴᱚᱱᱟ ᱤᱫᱤ ᱠᱟᱛᱮᱫ ᱟᱵᱚ ᱞᱟᱜᱟᱛᱟᱨ, ᱢᱟᱱᱮ, ᱠᱚᱵᱷᱚᱨ ᱨᱮ ᱢᱮᱱᱟᱜ ᱟᱠᱟᱫ ᱵᱚᱱ ᱜᱮᱭᱟ᱾ ᱟᱫᱚ ᱱᱚᱰᱮ ᱵᱚ ᱵᱟᱲᱟᱭᱮᱫ ᱜᱮᱭᱟ, ᱟᱫᱚ ᱱᱚᱰᱮ ᱢᱤᱫᱴᱟᱝ ᱪᱮᱫ ᱪᱤᱠᱟᱹᱜ ᱠᱟᱱᱟ, ᱪᱮᱫ ᱥᱴᱮᱯ ᱠᱚ ᱤᱫᱤᱭᱮᱜᱼᱟ, ᱪᱮᱫ ᱠᱚ ᱪᱤᱠᱟᱹᱭᱮᱫᱼᱟ, ᱱᱚᱰᱮ ᱱᱟᱦᱟᱪᱟᱨ ᱦᱚᱪᱚ ᱟᱠᱟᱱᱟ ᱠᱚ, ᱡᱟᱦᱟᱸ ᱞᱮᱠᱟ ᱡᱟᱦᱮᱨ ᱜᱟᱲ ᱢᱤᱫᱴᱟᱝ ᱨᱟᱹᱯᱩᱫ ᱢᱮᱱᱠᱷᱟᱱ ᱫᱚ ᱟᱹᱰᱤ ᱢᱟᱨᱟᱝ ᱟᱵᱚᱣᱟᱜ ᱚᱥᱚᱱᱢᱟᱱ, ᱟᱹᱰᱤ ᱢᱟᱨᱟᱝ ᱚᱥᱚᱱᱢᱟᱱ᱾ ᱟᱨᱦᱚᱸ ᱱᱚᱰᱮ ᱱᱤᱛᱚᱜ ᱡᱟᱦᱟᱸ ᱞᱮᱠᱟ ᱠᱚ ᱢᱮᱱ ᱠᱮᱜᱼᱟ ᱜᱚᱢᱠᱮ ᱛᱟᱠᱚ, ᱱᱚᱰᱮ ᱢᱤᱫᱴᱟᱝ ᱥᱩᱯᱟᱨ ᱯᱟᱣᱟᱨ ᱦᱚᱸᱭ ᱱᱚᱰᱮ ᱯᱷᱳᱨᱥ ᱮᱜᱼᱟᱭ, ᱢᱮᱱᱠᱷᱟᱱ ᱫᱚ ᱟᱹᱫᱤᱵᱟᱹᱥᱤ ᱛᱤᱱᱟᱹᱝ ᱠᱚ ᱨᱚᱰᱚᱡ ᱠᱚᱪᱞᱚᱱ ᱦᱚᱪᱚᱭᱮᱫ ᱠᱚᱣᱟ, ᱟᱠᱚ ᱠᱚ ᱫᱟᱞ ᱦᱚᱪᱚᱜ ᱨᱮᱦᱚᱸ, ᱫᱟᱞ ᱦᱚᱪᱚᱜ ᱠᱟᱱ ᱨᱮᱦᱚᱸ ᱪᱮ ᱫᱟᱞᱮᱫ ᱠᱚ ᱨᱮᱦᱚᱸ ᱠᱚ, ᱢᱮᱱᱠᱷᱟᱱ ᱟᱠᱚ ᱪᱮᱛᱟᱱ ᱨᱮ ᱪᱮ ᱟᱠᱚᱨᱮᱱ ᱡᱟᱦᱟᱸᱭ ᱫᱟᱫᱟᱞ ᱦᱚᱲ ᱪᱮᱛᱟᱱ ᱨᱮ ᱠᱟᱨᱡᱟᱱᱩᱥᱴᱷᱟᱱ ᱵᱟᱝ ᱠᱚ ᱤᱫᱤᱭᱟ᱾ ᱛᱚ ᱱᱚᱣᱟ ᱧᱮᱞ ᱨᱮᱱᱟᱜ ᱱᱚᱣᱟ ᱜᱮ ᱛᱟᱦᱮᱱᱟ, ᱱᱚᱣᱟ ᱡᱮ ᱞᱟᱹᱲᱦᱟᱹᱭ ᱚᱠᱟ ᱥᱮᱫ ᱪᱟᱞᱟᱜ ᱠᱟᱱᱟ, ᱱᱚᱣᱟ ᱞᱟᱹᱲᱦᱟᱹᱭ ᱪᱮᱫ ᱢᱤᱫᱴᱟᱝ ᱢᱟᱨᱟᱝ ᱞᱟᱹᱲᱦᱟᱹᱭ ᱥᱮᱫ ᱵᱟᱭ ᱯᱚᱨᱤᱵᱚᱨᱛᱚᱱᱚᱜᱼᱟ? ᱱᱤᱛᱚᱜ ᱱᱚᱝᱠᱟ ᱦᱚᱸ ᱢᱚᱦᱟᱱᱛᱚ ᱠᱚ ᱵᱤᱨᱳᱫᱷ ᱨᱮ ᱢᱤᱫᱴᱟᱝ ᱢᱟᱨᱟᱝ ᱞᱟᱹᱲᱦᱟᱹᱭ ᱪᱟᱹᱞᱩ ᱟᱠᱟᱱᱟ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱸᱭᱮᱱᱟ᱾